ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱧᱮᱞᱟ ᱛᱮᱦᱮᱧᱟᱜ ᱠᱷᱚᱵᱚᱨ᱾ ᱪᱟᱞᱟᱣᱮᱱ ᱫᱤᱱ ᱨᱮ ᱡᱟᱦᱟᱸ ᱢᱤᱫ ᱪᱤᱛᱟᱹᱨ ᱞᱮ ᱧᱮᱞ ᱦᱚᱪᱚ ᱯᱮ ᱛᱟᱦᱮᱸᱱ, ᱥᱟᱢᱱᱟ ᱨᱮ ᱢᱟᱦᱟ ᱪᱤᱛᱟᱹᱨ ᱞᱮ ᱩᱫᱩᱜ ᱞᱮᱫ ᱛᱟᱦᱮᱸᱱ, ᱥᱤᱫᱷᱟᱹ ᱵᱚᱱ ᱧᱮᱞ ᱫᱟᱲᱮᱭᱟᱜ ᱠᱟᱱ ᱛᱟᱦᱮᱸᱱ ᱵᱷᱤᱡᱩᱣᱟᱞ ᱛᱟᱞᱟᱛᱮ ᱛᱮᱦᱮᱧ ᱨᱟᱢ ᱱᱚᱵᱚᱢᱤ ᱢᱮᱱᱫᱚ ᱦᱤᱱᱫᱩ ᱫᱷᱚᱨᱚᱢ ᱨᱮᱱᱟᱜ ᱢᱤᱫ ᱢᱟᱱᱟᱣ ᱵᱟᱛᱟᱣ ᱪᱤᱛᱟᱹᱨ ᱧᱮᱞᱚᱜ ᱠᱟᱱ ᱛᱟᱦᱮᱸᱱ᱾ ᱡᱟᱦᱟᱸ ᱪᱤᱛᱟᱹᱨ ᱨᱮ ᱥᱤᱫᱷᱟᱹ ᱵᱚᱱ ᱧᱮᱞᱮᱫ ᱠᱚ ᱛᱟᱦᱮᱸᱱ ᱟᱹᱫᱤᱵᱟᱹᱥᱤ ᱦᱚᱲ ᱠᱚ ᱛᱮ ᱥᱟᱱᱛᱟᱲ ᱜᱟᱛᱟᱠ ᱨᱤᱱ ᱟᱹᱫᱤᱵᱟᱹᱥᱤ ᱠᱚ ᱛᱮᱦᱮᱧ ᱥᱤᱫᱷᱟᱹ ᱚᱱᱟ ᱵᱟᱡᱟᱨ ᱛᱟᱞᱟᱨᱮ ᱛᱮᱦᱮᱧ ᱱᱟᱪᱱᱤ ᱠᱚ ᱥᱟᱡᱟᱣ ᱟᱠᱟᱱᱟ, ᱢᱮᱱᱫᱚ ᱮᱱᱮᱡ ᱠᱟᱱ ᱛᱟᱦᱮᱱ ᱠᱚ ᱫᱤᱠᱩ ᱠᱚᱣᱟᱜ ᱵᱚᱸᱜᱟ ᱵᱩᱨᱩ ᱛᱟᱞᱟᱨᱮ ᱥᱤᱫᱷᱟᱹ ᱵᱚᱱ ᱧᱮᱞ ᱫᱟᱲᱮᱭᱟᱜ ᱠᱟᱱ ᱛᱟᱦᱮᱱ᱾ ᱡᱟᱦᱟᱸ ᱪᱤᱛᱟᱹᱨ ᱟᱯᱮ ᱠᱚᱞᱮ ᱩᱫᱩᱜ ᱟᱯᱮ ᱠᱟᱱ ᱛᱟᱦᱮᱱ, ᱥᱤᱫᱷᱟᱹ ᱵᱚᱱ ᱧᱮᱞᱮᱫ ᱛᱟᱦᱮᱱ, ᱱᱚᱣᱟ ᱪᱤᱛᱟᱹᱨ ᱫᱚ ᱦᱩᱭᱩᱜ ᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱹᱨᱯᱟᱫᱟ ᱵᱟᱡᱟᱨ ᱨᱮᱱᱟᱝ ᱪᱤᱛᱟᱹᱨ᱾ ᱡᱟᱦᱟᱸ ᱪᱤᱛᱟᱹᱨ ᱥᱤᱫᱷᱟᱹ ᱵᱚᱱ ᱧᱮᱞ ᱫᱟᱲᱮᱭᱟᱜ ᱠᱟᱱ ᱛᱟᱦᱮᱱ, ᱠᱟᱛᱷᱟ ᱠᱷᱚᱱ ᱥᱤᱫᱷᱟᱹ ᱵᱚᱱ ᱵᱟᱲᱟᱭ ᱧᱟᱢ ᱫᱟᱲᱮᱭᱟᱜ ᱠᱟᱱ ᱛᱟᱦᱮᱱ, ᱱᱚᱰᱮ ᱟᱹᱫᱤᱵᱟᱹᱥᱤ ᱠᱚ ᱟᱹᱰᱤ ᱥᱮᱞᱮᱫ ᱠᱚ ᱛᱟᱦᱮᱸ ᱠᱟᱱᱟ᱾ ᱥᱟᱶ ᱥᱟᱶᱛᱮ ᱱᱚᱰᱮ ᱱᱚᱝᱠᱟᱱᱟᱜ ᱪᱮᱦᱨᱟ ᱪᱮ ᱱᱚᱝᱠᱟᱱᱟᱜ ᱢᱩᱠᱷᱟᱹ ᱵᱚᱱ ᱧᱮᱞᱮᱫ ᱛᱟᱦᱮᱱ ᱪᱮ ᱱᱩᱠᱩᱣᱟᱜ ᱢᱮᱫᱦᱟ ᱠᱚᱵᱚᱱ ᱢᱩᱴᱷᱟᱹᱱ ᱵᱚᱱ ᱧᱮᱞ ᱫᱟᱲᱮᱭᱟᱜ ᱠᱟᱱ ᱛᱟᱦᱮᱱ᱾ ᱚᱸᱰᱮ ᱫᱤᱠᱩ ᱵᱚᱸᱜᱟ ᱡᱟᱦᱟᱸ ᱪᱟᱞᱟᱜ ᱠᱟᱱᱟ ᱦᱤᱱᱫᱩ ᱫᱷᱚᱨᱚᱢ ᱛᱮ, ᱛᱮᱦᱮᱧ ᱥᱩᱨ ᱫᱤᱱ ᱨᱮ ᱡᱟᱦᱟᱸ ᱢᱤᱫᱴᱟᱝ ᱮᱞᱟᱱ ᱦᱩᱭᱩᱜ ᱠᱟᱱ ᱛᱟᱦᱮᱸᱱ ᱦᱤᱱᱫᱩ ᱨᱟᱥᱴᱨᱚ ᱵᱮᱱᱟᱣ ᱨᱮᱱᱟᱜ ᱠᱩᱠᱢᱩ, ᱛᱮᱦᱮᱧ RSS ᱥᱮ BJP ᱡᱟᱦᱟᱸ ᱠᱩᱠᱢᱩᱭ ᱧᱮᱞ ᱟᱠᱟᱫᱟ, ᱱᱚᱝᱠᱟᱱᱟᱜ ᱠᱩᱠᱢᱩ ᱥᱟᱹᱨᱤ ᱞᱟᱹᱜᱤᱫ ᱛᱮ ᱥᱤᱫᱷᱟᱹ ᱟᱹᱫᱤᱵᱟᱹᱥᱤ ᱚᱠᱟ ᱞᱮᱠᱟᱭ ᱯᱨᱚᱭᱳᱜᱽ ᱟᱠᱟᱫ ᱠᱚᱣᱟ, ᱚᱠᱟ ᱞᱮᱠᱟᱭ ᱱᱚᱣᱟ ᱨᱮ ᱢᱟᱛᱟᱣ ᱟᱠᱟᱫ ᱠᱚᱣᱟ, ᱥᱤᱫᱷᱟᱹ ᱪᱤᱛᱟᱹᱨ ᱵᱚᱱ ᱧᱮᱞᱟ᱾ ᱥᱤᱫᱷᱟᱹ ᱱᱚᱣᱟ ᱪᱤᱛᱟᱹᱨ ᱯᱷᱩᱴᱮᱡᱽ ᱛᱟᱞᱟᱨᱮ ᱟᱯᱮ ᱠᱚᱞᱮ ᱫᱮᱠᱷᱟᱣ ᱟᱯᱮ ᱠᱟᱱ ᱛᱟᱦᱮᱸᱱ, ᱥᱤᱫᱷᱟᱹ ᱢᱮᱱᱟᱜ ᱠᱤᱱ ᱛᱟᱦᱮᱸᱱ ᱮᱠᱥ MLA Rairangpur ᱨᱤᱱᱤᱡ ᱱᱚᱵᱚᱪᱚᱨᱚᱱ ᱢᱟᱹᱡᱷᱤ ᱜᱚᱢᱠᱮ ᱛᱟᱹᱠᱤᱱ᱾ ᱥᱤᱫᱷᱟᱹ ᱵᱚᱱ ᱧᱮᱞᱮᱫ ᱠᱤᱱ ᱟᱹᱠᱤᱱᱟᱜ ᱢᱮᱫᱦᱟ ᱪᱮ ᱟᱹᱠᱤᱱ ᱚᱸᱰᱮ ᱜᱚᱰ ᱡᱚᱦᱟᱨ ᱨᱮᱱᱟᱜ ᱢᱤᱫ ᱪᱤᱛᱟᱹᱨ ᱟᱯᱮ ᱠᱚ ᱥᱟᱢᱱᱟ ᱨᱮ ᱥᱤᱫᱷᱟᱹ ᱞᱮ ᱩᱫᱩᱜᱮᱫ ᱛᱟᱦᱮᱸᱱ᱾ ᱥᱤᱫᱷᱟᱹ ᱥᱠᱨᱤᱱ ᱨᱮ ᱡᱟᱦᱟᱸ ᱯᱮ ᱧᱮᱞ ᱫᱟᱲᱮᱭᱟᱠᱤᱱ ᱠᱟᱱᱟ, ᱱᱩᱠᱤᱱ ᱫᱚ ᱱᱚᱵᱚᱪᱚᱨᱚᱱ ᱢᱟᱹᱡᱷᱤ ᱠᱟᱱᱟ ᱠᱤᱱ᱾ ᱱᱩᱠᱤᱱ ᱫᱚ ᱨᱟᱭᱨᱚᱝᱯᱩᱨ MLA, ᱡᱟᱦᱟᱸ ᱮᱠᱥ MLA ᱠᱤᱱ ᱛᱟᱦᱮᱸ ᱠᱟᱱᱟ, ᱟᱨ ᱱᱤᱛᱚᱜᱟᱜ ᱥᱛᱷᱤᱛᱤ ᱨᱮ ᱱᱩᱠᱤᱱ ᱫᱚ ᱞᱳᱠᱥᱚᱵᱷᱟ ᱢᱮᱱᱫᱚ MP ᱞᱮᱠᱟᱛᱮ ᱠᱤᱱ ᱞᱟᱹᱲᱦᱟᱹᱭ ᱞᱟᱹᱜᱤᱫ ᱢᱚᱭᱫᱟᱱ ᱛᱮᱠᱤᱱ ᱟᱬᱜᱚ ᱟᱠᱟᱱᱟ᱾ ᱥᱤᱫᱷᱟᱹ ᱥᱟᱶᱛᱮ ᱚᱱᱟ ᱥᱩᱨ ᱨᱮ ᱢᱮᱱᱟᱜ ᱠᱤᱱ ᱛᱟᱦᱮᱸᱱ, ᱡᱟᱦᱟᱸ ᱥᱤᱫᱷᱟᱹ ᱪᱤᱛᱟᱹᱨ ᱵᱚᱱ ᱧᱮᱞᱮᱫ ᱛᱟᱦᱮᱸᱱ, BJD ᱠᱷᱚᱱ ᱡᱟᱦᱟᱸᱭ ᱱᱮᱛᱟ ᱠᱤᱱ ᱛᱟᱦᱮᱸ ᱠᱟᱱᱟ, ᱵᱷᱟᱫᱚᱵ ᱦᱟᱸᱥᱫᱟ ᱜᱚᱢᱠᱮ ᱛᱟᱹᱠᱤᱱ, ᱢᱮᱱᱫᱚ ᱮᱠᱥ MLA ᱥᱟᱨᱚᱥᱠᱚᱬᱟ ᱵᱷᱟᱫᱚᱵ ᱦᱟᱸᱥᱫᱟ ᱜᱚᱢᱠᱮ ᱥᱤᱫᱷᱟᱹ BJP ᱨᱮᱠᱤᱱ ᱡᱚᱭᱮᱱ ᱟᱠᱟᱫ᱾ ᱥᱤᱫᱷᱟᱹ ᱩᱱᱠᱤᱱ ᱦᱚᱸ ᱟᱹᱫᱤᱵᱟᱹᱥᱤ ᱠᱚ ᱚᱠᱟ ᱞᱮᱠᱟ ᱦᱤᱱᱫᱩ ᱰᱟᱦᱟᱨ ᱛᱮᱵᱚᱱ ᱰᱟᱨᱦᱟᱣ ᱠᱚᱣᱟ, ᱪᱮ ᱟᱹᱫᱤᱵᱟᱹᱥᱤ ᱠᱚ ᱚᱠᱟ ᱞᱮᱠᱟᱱᱟᱜ ᱥᱚᱝᱠᱮᱛ ᱱᱚᱰᱮ ᱠᱷᱚᱱ ᱵᱚᱱ ᱴᱷᱤᱠᱟᱹ ᱫᱟᱲᱮᱭᱟᱜ ᱢᱟ, ᱟᱹᱫᱤᱢ ᱠᱚ ᱚᱠᱟ ᱞᱮᱠᱟᱱ ᱰᱟᱦᱟᱨ ᱛᱮᱵᱚᱱ ᱰᱟᱦᱟᱨᱟᱜ ᱠᱟᱱᱟ ᱪᱮ ᱵᱚᱱ ᱞᱟᱲᱟᱣ ᱠᱟᱱᱟ᱾ ᱥᱤᱫᱷᱟᱹ ᱱᱚᱰᱮ ᱜᱮ ᱟᱨᱦᱚᱸ ᱚᱱᱠᱟ ᱜᱮ ᱢᱟᱰᱟᱢ ᱢᱮᱱᱟᱜ ᱠᱤᱱ ᱛᱟᱦᱮᱸᱱ, ᱰᱚᱠᱴᱚᱨ ᱫᱚᱢᱚᱭᱚᱱᱛᱤ ᱵᱮᱥᱨᱟ ᱢᱟᱰᱟᱢ ᱛᱟᱹᱠᱤᱱ ᱥᱤᱫᱷᱟᱹ ᱵᱚᱱ ᱧᱮᱞ ᱫᱟᱲᱮᱭᱟᱠᱤᱱ ᱠᱟᱱ ᱛᱟᱦᱮᱸᱱ, ᱥᱠᱨᱤᱱ ᱨᱮ ᱥᱤᱫᱷᱟᱹ ᱵᱚᱱ ᱧᱮᱞᱮᱫ ᱠᱚᱣᱟ᱾ ᱛᱮᱦᱮᱧ ᱟᱹᱫᱤᱵᱟᱹᱥᱤ ᱠᱚ ᱪᱮᱫ ᱵᱟᱝ ᱠᱚ ᱴᱷᱤᱠᱟᱹ ᱫᱟᱲᱮᱭᱟᱜ ᱠᱟᱱᱟ, ᱟᱹᱫᱤᱵᱟᱹᱥᱤ ᱥᱟᱱᱛᱟᱲ ᱜᱟᱛᱟᱠ ᱨᱮᱱᱟᱜ ᱡᱟᱹᱛᱤ ᱫᱷᱚᱨᱚᱢ ᱥᱟᱶᱛᱟ ᱨᱮᱱᱟᱜ ᱠᱟᱛᱷᱟ ᱪᱮ ᱥᱮᱪᱮᱫ ᱥᱤᱠᱷᱱᱟᱹᱛ ᱨᱮᱱᱟᱜ ᱠᱟᱛᱷᱟ ᱵᱟᱝ ᱠᱚ ᱵᱟᱲᱟᱭ ᱫᱟᱲᱮᱭᱟᱜ ᱠᱟᱱᱟ᱾ ᱱᱚᱣᱟ ᱟᱹᱰᱤ ᱠᱩᱠᱞᱤ ᱦᱤᱡᱩᱜᱼᱟ, ᱥᱟᱱᱟᱢ ᱦᱚᱲ ᱴᱷᱮᱱ ᱠᱩᱠᱞᱤ ᱡᱟᱱᱟᱢᱮᱜᱼᱟᱭ, ᱪᱮᱫᱟᱜ ᱛᱮᱦᱮᱧ ᱟᱹᱠᱤᱞ ᱟᱱ ᱟᱨ ᱵᱩᱫᱷᱤ ᱜᱮᱭᱟᱱ ᱛᱮ ᱯᱮᱨᱮᱡ ᱟᱠᱟᱱ ᱦᱚᱲ ᱠᱚ ᱪᱮᱫᱟᱜ ᱛᱮᱦᱮᱧ ᱱᱚᱝᱠᱟᱱᱟᱜ ᱰᱟᱦᱟᱨᱟ ᱛᱮᱠᱚ ᱰᱟᱦᱟᱨᱟᱣᱮᱫ ᱵᱚᱱᱟ? ᱪᱮ ᱟᱵᱚ ᱵᱟᱝᱵᱚᱱ ᱵᱟᱲᱟᱭᱟ ᱛᱮᱦᱮᱧ BJP ᱥᱚᱨᱠᱟᱨ ᱚᱠᱟ ᱞᱮᱠᱟᱱᱟᱜ ᱪᱚᱠᱨᱟᱱᱛᱚ ᱛᱮ ᱪᱮ ᱛᱮᱦᱮᱧ ᱦᱤᱱᱫᱩ ᱨᱟᱥᱴᱨᱚ ᱵᱮᱱᱟᱣ ᱨᱮᱱᱟᱜ ᱪᱮ ᱥᱟᱱᱟᱢ ᱟᱹᱫᱤᱵᱟᱹᱥᱤ ᱠᱚ ᱢᱩᱪᱟᱹᱫ ᱨᱮᱱᱟᱜ ᱚᱠᱟ ᱞᱮᱠᱟᱱᱟᱜ ᱵᱤᱸᱫᱤ ᱜᱟᱱᱟᱜ ᱮ ᱜᱟᱱ ᱟᱠᱟᱫᱼᱟ? ᱛᱮᱦᱮᱧ ᱱᱚᱣᱟ ᱠᱚ ᱟᱹᱰᱤ ᱩᱭᱦᱟᱹᱨ ᱵᱷᱟᱵᱽᱱᱟ ᱨᱮᱱᱟᱜ ᱠᱟᱛᱷᱟ ᱠᱟᱱᱟ᱾ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱡᱟᱦᱟᱸ ᱠᱷᱟᱴᱚ ᱜᱟᱞᱚᱪ ᱟᱯᱮ ᱠᱚ ᱛᱟᱞᱟᱨᱮ ᱥᱤᱫᱷᱟᱹ ᱞᱤᱧ ᱫᱚᱦᱚᱭᱮᱫ ᱛᱟᱦᱮᱸᱱ, ᱢᱤᱫ ᱵᱟᱨ ᱠᱟᱛᱷᱟ ᱟᱯᱮ ᱠᱚ ᱛᱟᱞᱟ ᱨᱮᱞᱤᱧ ᱢᱮᱱᱮᱫᱼᱟ᱾ ᱥᱤᱫᱷᱟᱹ ᱵᱚᱱ ᱟᱸᱡᱚᱢᱮᱫ ᱛᱟᱦᱮᱸᱱ ᱡᱟᱦᱟᱸ ᱪᱤᱛᱟᱹᱨ ᱠᱚ ᱟᱯᱮ ᱥᱟᱢᱱᱟ ᱞᱮ ᱧᱮᱞ ᱦᱚᱪᱚᱭᱮᱫ ᱯᱮ ᱛᱟᱦᱮᱸᱱ᱾ ᱫᱮᱞᱟ ᱱᱚᱣᱟ ᱦᱩᱰᱤᱧ ᱢᱟᱪᱷᱟ ᱡᱷᱚᱞᱚᱠ ᱵᱚᱱ ᱧᱮᱞᱟ, ᱡᱷᱚᱞᱚᱠ ᱛᱟᱭᱚᱢ ᱵᱟᱹᱲᱛᱤ ᱵᱚᱱ ᱜᱟᱯᱟᱞᱢᱟᱨᱟᱣᱟ᱾ ᱡᱟᱦᱟᱸ ᱡᱷᱚᱞᱚᱠ ᱵᱚᱱ ᱧᱮᱞᱮᱫ ᱛᱟᱦᱮᱸᱱ, ᱥᱤᱫᱷᱟᱹ ᱡᱷᱚᱞᱚᱠ ᱨᱮᱵᱚᱱ ᱧᱮᱞ ᱫᱟᱲᱮᱭᱟᱠᱚ ᱠᱟᱱ ᱛᱟᱦᱮᱸᱱ ᱥᱟᱱᱛᱟᱲ ᱜᱟᱛᱟᱠ ᱨᱮᱱ ᱛᱮᱦᱮᱧ ᱮᱨᱟ, ᱢᱤᱥᱨᱟ, ᱦᱚᱯᱚᱱ ᱮᱨᱟ ᱠᱚ ᱥᱤᱫᱷᱟᱹ ᱚᱸᱰᱮ ᱫᱟᱹᱪᱩᱞ ᱫᱟᱹᱪᱩᱞ ᱮᱱᱮᱡ ᱨᱮᱱᱟᱜ ᱥᱤᱫᱷᱟᱹ ᱱᱟᱪᱱᱤ ᱥᱟᱡᱟᱜ ᱵᱚᱱ ᱧᱮᱞ ᱟᱠᱟᱫ ᱠᱚ ᱛᱟᱦᱮᱸᱱ᱾ ᱥᱤᱫᱷᱟᱹ ᱥᱟᱱᱛᱟᱲ ᱠᱚᱣᱟᱜ ᱡᱟᱦᱟᱸ ᱯᱚᱨᱚᱢᱯᱚᱨᱟ ᱴᱨᱟᱰᱤᱥᱚᱱᱟᱞ ᱢᱮᱱᱟᱜᱼᱟ, ᱚᱱᱟ ᱰᱨᱮᱥ ᱥᱟᱞᱟᱜ ᱛᱮᱜᱮ ᱛᱮᱦᱮᱧ ᱮᱱᱮᱡ ᱥᱮᱨᱮᱧ ᱚᱸᱰᱮ ᱵᱚᱱ ᱧᱮᱞᱮᱫ ᱠᱚᱣᱟ᱾ ᱫᱤᱠᱩ ᱥᱟᱞᱟᱜ ᱚᱠᱟ ᱞᱮᱠᱟ ᱩᱱᱠᱩ ᱠᱚ ᱦᱮᱲᱟ ᱜᱮᱥᱟ ᱪᱮ ᱦᱮᱲᱟ ᱢᱮᱥᱟ ᱟᱠᱟᱱᱟ, ᱵᱚᱱ ᱧᱮᱞ ᱫᱟᱲᱮᱭᱟᱜ ᱠᱟᱱ ᱛᱟᱦᱮᱸᱱ ᱨᱮᱞᱤ ᱞᱮᱠᱟᱱ, ᱢᱤᱪᱷᱤᱞ ᱞᱮᱠᱟᱱᱟᱜ ᱛᱟᱞᱟᱛᱮ ᱥᱤᱫᱷᱟᱹ ᱡᱟᱦᱟᱸ ᱨᱮ ᱟᱵᱚᱨᱮᱱ ᱥᱤᱠᱷᱤᱛ ᱟᱹᱠᱤᱞ ᱜᱮᱭᱟᱱ ᱦᱚᱲ ᱠᱚ ᱥᱤᱫᱷᱟᱹ ᱱᱚᱰᱮ ᱵᱚᱱ ᱧᱮᱞᱮᱫ ᱠᱚ ᱛᱟᱦᱮᱸᱱ᱾ ᱪᱮᱫᱟᱜ ᱱᱚᱝᱠᱟᱱᱟᱜ ᱦᱩᱭᱩᱜᱚᱜᱼᱟ? ᱪᱮᱫᱟᱜ ᱟᱹᱠᱤᱞᱟᱱ ᱦᱚᱲ ᱠᱚ ᱱᱚᱣᱟ ᱠᱚ ᱵᱟᱝ ᱠᱚ ᱩᱭᱦᱟᱹᱨ ᱫᱟᱲᱮᱭᱟᱜ ᱠᱟᱱᱟ ᱠᱤ ᱱᱤᱛ ᱫᱷᱟᱹᱨᱤᱡ ᱛᱮ ᱥᱟᱱᱛᱟᱲ ᱥᱚᱢᱟᱡᱽ ᱚᱠᱟ ᱞᱮᱠᱟᱱ ᱰᱟᱦᱟᱨ ᱛᱮᱠᱚ ᱰᱟᱦᱟᱨᱟᱜ ᱠᱟᱱᱟ ᱪᱮ ᱚᱠᱟ ᱞᱮᱠᱟᱱᱟᱜ ᱞᱟᱦᱟᱱᱛᱤ ᱛᱮᱠᱚ ᱞᱟᱦᱟᱜ ᱠᱟᱱᱟ? ᱦᱤᱡᱩᱜ ᱠᱟᱱ ᱫᱤᱱ ᱨᱮ ᱟᱹᱫᱤᱵᱟᱹᱥᱤ ᱠᱚ ᱵᱟᱧᱪᱟᱣ ᱠᱚ ᱛᱟᱦᱮᱱᱟ ᱛᱚ? ᱱᱚᱣᱟ ᱫᱤᱥᱚᱢ ᱨᱮ ᱥᱮ ᱟᱹᱫᱤᱵᱟᱹᱥᱤ ᱠᱚᱣᱟᱜ ᱩᱯᱨᱩᱢ ᱛᱟᱦᱮᱱᱟ ᱛᱚ? ᱱᱚᱣᱟ ᱟᱹᱰᱤ ᱠᱩᱠᱞᱤ ᱨᱮᱱᱟᱜ ᱠᱟᱛᱷᱟ ᱥᱟᱱᱟᱢ ᱦᱚᱲ ᱴᱷᱮᱱ ᱠᱩᱠᱞᱤ ᱡᱟᱱᱟᱢᱮᱜᱼᱟ᱾ ᱥᱤᱫᱷᱟᱹ ᱵᱚᱱ ᱧᱮᱞ ᱫᱟᱲᱮᱭᱟᱜ ᱠᱟᱱ ᱛᱟᱦᱮᱸᱱ, ᱡᱟᱦᱟᱸ ᱨᱮ ᱚᱸᱰᱮ ᱟᱹᱠᱤᱞᱟᱱ ᱦᱚᱲ ᱠᱚᱠᱚ ᱛᱟᱦᱮᱸ ᱠᱟᱱᱟ, ᱩᱱᱠᱩ ᱡᱟᱹᱛᱤ, ᱥᱟᱶᱛᱟ ᱟᱨ ᱥᱮᱪᱮᱫ, ᱦᱟᱥᱟ ᱵᱷᱟᱥᱟ ᱨᱮᱱᱟᱜ ᱠᱟᱛᱷᱟ ᱱᱩᱠᱩᱣᱟᱜ ᱟᱠᱚ ᱴᱷᱮᱱ ᱩᱭᱦᱟᱹᱨ ᱵᱷᱟᱵᱽᱱᱟ ᱢᱮᱱᱟᱜᱼᱟ ᱪᱮ ᱵᱟᱝᱟ, ᱥᱟᱱᱟᱢ ᱦᱚᱲ ᱵᱚᱱ ᱟᱹᱭᱠᱟᱹᱣ ᱧᱟᱢ ᱫᱟᱲᱮᱭᱟᱜ ᱠᱟᱱᱟ᱾ ᱥᱟᱱᱟᱢ ᱞᱮᱠᱟᱱ ᱟᱹᱠᱤᱞᱟᱱ ᱦᱚᱲ ᱠᱟᱱᱟ ᱠᱚ, ᱮᱱᱠᱷᱟᱱ ᱱᱩᱠᱩ ᱱᱚᱣᱟ ᱠᱚ ᱠᱟᱛᱷᱟ ᱵᱟᱝ ᱠᱚ ᱵᱩᱡᱷᱟᱹᱣ ᱧᱟᱢ ᱫᱟᱲᱮᱭᱟᱜ ᱠᱟᱱᱟ ᱠᱤ? ᱱᱚᱣᱟ ᱥᱟᱱᱟᱢ ᱦᱚᱲ ᱴᱷᱮᱱ ᱠᱩᱠᱞᱤ ᱡᱟᱱᱟᱢᱮᱜᱼᱟ, ᱪᱮ ᱵᱟᱲᱟᱭ ᱠᱟᱛᱮ ᱱᱚᱣᱟ ᱫᱚ ᱥᱚᱲᱡᱚᱱᱛᱨᱚ ᱞᱮᱠᱟᱛᱮ ᱦᱩᱭᱩᱜᱚᱜ ᱠᱟᱱᱟ᱾ ᱥᱤᱫᱷᱟᱹ ᱡᱟᱦᱟᱸ ᱠᱟᱛᱷᱟ ᱵᱚᱱ ᱨᱚᱲ ᱠᱟᱱ ᱛᱟᱦᱮᱸᱱ, ᱡᱟᱦᱟᱸ ᱠᱟᱛᱷᱟ ᱟᱯᱮ ᱠᱚᱞᱮ ᱟᱸᱡᱚᱢ ᱟᱯᱮ ᱠᱟᱱ ᱛᱟᱦᱮᱸᱱ, ᱡᱟᱦᱟᱸ ᱵᱷᱤᱡᱩᱣᱟᱞ ᱨᱮ ᱟᱯᱮ ᱠᱚᱞᱮ ᱧᱮᱞ ᱦᱚᱪᱚ ᱠᱮᱫ ᱯᱮᱭᱟ ᱥᱩᱨ ᱨᱮ, ᱥᱤᱫᱷᱟᱹ ᱵᱚᱱ ᱧᱮᱞ ᱫᱟᱲᱮᱭᱟᱜ ᱠᱟᱱᱟ ᱡᱟᱦᱟᱸ ᱴᱟᱠᱟ ᱯᱩᱭᱥᱟᱹ ᱠᱷᱟᱹᱛᱤᱨ ᱛᱮᱦᱮᱧ ᱫᱚᱞ ᱚᱫᱚᱞ ᱵᱚᱫᱚᱞ ᱨᱮᱱᱟᱜ ᱪᱤᱛᱟᱹᱨ ᱥᱤᱫᱷᱟᱹ ᱵᱚᱱ ᱧᱮᱞ ᱫᱟᱲᱮᱭᱟᱜ ᱠᱟᱱᱟ᱾ ᱵᱷᱚᱸᱡᱽ ᱫᱤᱥᱚᱢ ᱠᱷᱚᱱ ᱥᱤᱫᱷᱟᱹ ᱱᱚᱣᱟ ᱴᱟᱠᱟ ᱠᱷᱟᱹᱛᱤᱨ ᱛᱮ ᱛᱮᱦᱮᱧ ᱟᱵᱚᱨᱮᱱ ᱮᱨᱟ ᱩᱨᱩ ᱥᱟᱱᱟᱢ ᱦᱚᱲ ᱵᱚᱱ ᱮᱱᱮᱡ ᱥᱮᱨᱮᱧ ᱦᱚᱪᱚᱭᱮᱫ ᱠᱚᱣᱟ᱾ ᱱᱚᱝᱠᱟᱱᱟᱜ ᱪᱤᱛᱟᱹᱨ ᱵᱟᱝᱜᱮ ᱧᱮᱞᱚᱜᱚᱜᱼᱟ ᱪᱮ ᱫᱤᱠᱩ ᱥᱚᱢᱟᱡᱽ ᱨᱮ, ᱪᱮ ᱫᱤᱠᱩ ᱨᱮᱱ ᱮᱨᱟ ᱢᱤᱥᱨᱟ ᱦᱚᱯᱚᱱ ᱮᱨᱟ ᱠᱚᱫᱚ ᱛᱮᱦᱮᱧ ᱥᱟᱱᱛᱟᱲ ᱜᱟᱛᱟᱠ ᱨᱮ ᱡᱟᱦᱟᱱᱟᱜ ᱯᱨᱳᱜᱨᱟᱢ ᱦᱩᱭᱩᱜᱼᱟ, ᱚᱸᱰᱮ ᱮᱱᱮᱡ ᱥᱮᱨᱮᱧ ᱵᱟᱝ ᱠᱚ ᱟᱹᱜᱩ ᱠᱚᱣᱟ, ᱪᱮ ᱩᱱᱠᱩ ᱟᱵᱚ ᱥᱟᱞᱟᱜ ᱦᱮᱲᱟ ᱜᱮᱥᱟ ᱥᱟᱵ ᱥᱟᱯᱲᱟᱣ ᱱᱟᱱ ᱠᱚᱥᱮ ᱟᱵᱚ ᱴᱷᱮᱱ ᱡᱚᱢ ᱧᱩ ᱨᱮᱱᱟᱜ ᱪᱤᱛᱟᱹᱨ ᱵᱟᱝᱜᱮ ᱧᱮᱞᱚᱜᱚᱜᱼᱟ ᱥᱟᱹᱨᱤ᱾ ᱮᱱᱦᱚᱸ ᱱᱚᱰᱮ ᱥᱟᱱᱟᱢ ᱟᱹᱫᱤᱵᱟᱹᱥᱤ ᱠᱚ ᱛᱮᱦᱮᱧ ᱥᱤᱠᱷᱤᱛ ᱡᱟᱦᱟᱸ ᱛᱤᱱᱟᱹᱜ ᱜᱮ ᱞᱟᱦᱟᱱᱛᱤᱜ ᱠᱟᱱᱟ, ᱪᱮ ᱥᱤᱠᱷᱤᱛ ᱡᱟᱦᱟᱸ ᱛᱤᱱᱟᱹᱜ ᱜᱮ ᱵᱟᱹᱲᱛᱤᱜ ᱠᱟᱱᱟ᱾ ᱵᱟᱹᱭ ᱵᱟᱹᱭ ᱛᱮ ᱟᱹᱫᱤᱢ ᱠᱚ ᱛᱮᱦᱮᱧ ᱜᱩᱡᱩᱜ ᱰᱟᱦᱟᱨ ᱪᱮ ᱛᱮᱦᱮᱧ ᱵᱚᱦᱮᱞᱚᱜ ᱰᱟᱦᱟᱨ ᱨᱮᱠᱚ ᱰᱷᱟᱠᱞᱟᱣ ᱥᱮᱴᱮᱨᱚᱜ ᱠᱟᱱᱟ᱾ ᱟᱨ ᱱᱚᱣᱟ ᱨᱮ ᱡᱟᱦᱟᱸ ᱞᱮᱠᱟ ᱥᱤᱫᱷᱟᱹ ᱵᱚᱱ ᱧᱮᱞ ᱫᱟᱲᱮᱭᱟᱜ ᱠᱟᱱ ᱛᱟᱦᱮᱸᱱ ᱛᱮ ᱟᱹᱥᱩᱞ ᱜᱩᱸᱰᱨᱤ ᱛᱮ ᱜᱩᱸᱰᱨᱤ ᱯᱟᱹᱥᱤ ᱢᱮᱱᱫᱚ ᱟᱵᱚᱨᱮᱱ ᱚᱠᱟ ᱞᱮᱠᱟ ᱟᱹᱫᱤᱵᱟᱹᱥᱤ ᱦᱚᱲ ᱠᱚ ᱚᱠᱟ ᱞᱮᱠᱟ ᱴᱟᱴᱚᱞ ᱴᱟᱠᱟ ᱞᱳᱵᱷ ᱞᱟᱞᱚᱪ ᱛᱮ ᱚᱠᱟ ᱞᱮᱠᱟ ᱠᱚ ᱛᱚᱞ ᱟᱠᱟᱫ ᱠᱚᱣᱟ, ᱚᱠᱟ ᱞᱮᱠᱟ ᱠᱚ ᱜᱷᱮᱨᱟᱣ ᱮᱥᱮᱫ ᱟᱠᱟᱫ ᱠᱚᱣᱟ, ᱟᱨ ᱴᱟᱠᱟ ᱛᱮ ᱠᱤᱨᱤᱧ ᱠᱟᱛᱮ ᱚᱠᱟ ᱞᱮᱠᱟ ᱟᱹᱫᱤᱵᱟᱹᱥᱤ ᱠᱚᱠᱚ ᱪᱟᱨᱟ ᱟᱠᱟᱫ ᱵᱚᱱᱟ, ᱥᱤᱫᱷᱟᱹ ᱵᱚᱱ ᱧᱮᱞ ᱫᱟᱲᱮᱭᱟᱜ ᱠᱟᱱ ᱛᱟᱦᱮᱸᱱ ᱥᱠᱨᱤᱱ ᱨᱮ᱾ ᱟᱨ ᱢᱤᱫᱴᱟᱝ ᱵᱤᱞ ᱡᱟᱦᱟᱸ ᱞᱮᱠᱟ ᱵᱷᱤᱡᱩᱣᱟᱞ ᱛᱟᱞᱟ ᱛᱮᱵᱚᱱ ᱧᱮᱞ ᱫᱟᱲᱮᱭᱟᱜ ᱠᱟᱱ ᱛᱟᱦᱮᱸᱱ ᱡᱮ ᱢᱤᱫ ᱵᱟᱨ ᱪᱤᱛᱟᱹᱨ ᱡᱟᱦᱟᱸ ᱨᱮ ᱟᱹᱫᱤᱵᱟᱹᱥᱤ ᱠᱚᱠᱚ ᱮᱱᱮᱡ ᱠᱟᱱᱟ ᱥᱤᱛᱩᱝ ᱨᱮ᱾ ᱛᱮᱦᱮᱧ ᱥᱤᱫᱷᱟᱹ ᱵᱟᱰᱟᱭ ᱧᱟᱢ ᱟᱠᱟᱱᱟ, ᱡᱟᱦᱟᱸ ᱱᱟᱪᱚᱱᱤᱭᱟᱹ ᱠᱟᱱᱟ ᱠᱚ, ᱡᱟᱦᱟᱸ ᱮᱱᱮᱡ ᱠᱟᱱ ᱛᱟᱦᱮᱸ ᱠᱚ, ᱡᱟᱦᱟᱸ ᱱᱟᱪᱱᱤ ᱠᱚ ᱥᱟᱡᱟᱣ ᱟᱠᱟᱫ ᱠᱚᱣᱟ ᱫᱤᱠᱩ ᱠᱚ, ᱥᱤᱫᱷᱟᱹ ᱚᱸᱰᱮ ᱵᱚᱱ ᱧᱮᱞᱮᱫ ᱠᱚ ᱛᱟᱦᱮᱸᱱ ᱫᱤᱠᱩ ᱠᱚᱴᱷᱮᱱ ᱡᱟᱦᱟᱸ ᱱᱟᱪᱱᱤ ᱠᱟᱱᱟ ᱠᱚ, ᱥᱤᱫᱷᱟᱹ ᱵᱚᱱ ᱧᱮᱞᱮᱫ ᱠᱚᱣᱟ᱾ ᱱᱩᱠᱩ ᱫᱚᱠᱚ ᱦᱩᱭᱩᱜ ᱠᱟᱱᱟ, ᱱᱩᱠᱩ ᱫᱚᱵᱚᱱ ᱧᱮᱞᱮᱫ ᱠᱚᱣᱟ ᱵᱟᱨᱤᱯᱚᱫᱟ ᱵᱞᱚᱠ ᱨᱮᱱᱟᱜ ᱡᱟᱹᱢᱵᱤᱰᱤᱦᱟᱹ ᱟᱹᱛᱩ ᱨᱮᱱ ᱠᱟᱱ ᱛᱟᱦᱮᱱ ᱠᱚ᱾ ᱥᱤᱫᱷᱟᱹ ᱠᱟᱛᱷᱟ ᱵᱚᱱ ᱧᱮᱞᱟ, ᱥᱤᱫᱷᱟᱹ ᱱᱚᱣᱟ ᱠᱚ ᱤᱫᱤ ᱠᱟᱛᱮ ᱛᱮ ᱟᱹᱰᱤ ᱜᱟᱹᱦᱤᱨ ᱢᱤᱫ ᱜᱚᱢᱠᱮ ᱥᱟᱞᱟᱜ ᱵᱚᱱ ᱨᱚᱯᱚᱲᱟ᱾ ᱥᱤᱫᱷᱟᱹ ᱳᱰᱤᱥᱟ ᱟᱥᱮᱠᱟ ᱨᱤᱱᱤᱡ ᱢᱤᱫ ᱜᱚᱢᱠᱮ ᱥᱟᱞᱟᱜ ᱥᱤᱫᱷᱟᱹ ᱵᱚᱱ ᱡᱚᱯᱲᱟᱜᱼᱟ, ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱ ᱥᱟᱞᱟᱜ ᱥᱤᱫᱷᱟᱹ ᱢᱤᱫ ᱵᱟᱨ ᱠᱟᱛᱷᱟ ᱵᱚᱱ ᱟᱸᱡᱚᱢᱟ᱾ ᱛᱚ ᱵᱟᱨ ᱵᱟᱨ ᱱᱚᱝᱠᱟᱱᱟᱜ ᱡᱤᱱᱤᱥ ᱠᱚᱢᱟ ᱞᱮᱛᱟᱲ ᱢᱤᱫ ᱵᱟᱨ ᱠᱚ ᱢᱟᱱᱟ ᱟᱠᱟᱫ ᱠᱚ ᱨᱮᱦᱚᱸ, ᱵᱟᱝ ᱵᱚᱱ ᱢᱟᱱᱟ ᱟᱠᱟᱫ ᱠᱚ ᱨᱮᱦᱚᱸ, ᱥᱳᱥᱟᱞ ᱢᱤᱰᱤᱭᱟ ᱨᱮ ᱱᱚᱣᱟ ᱞᱮᱛᱟᱲ ᱧᱮᱞᱚᱜᱚᱜ ᱠᱟᱱᱟ᱾ ᱮᱱᱦᱚᱸ ᱱᱤᱛ ᱫᱷᱟᱹᱨᱤᱡ ᱛᱮᱦᱚᱸ ᱱᱚᱝᱠᱟᱱᱟᱜ ᱡᱟᱜᱽᱨᱩᱠ ᱪᱮ ᱵᱟᱝ ᱥᱮᱴᱮᱨ ᱫᱟᱲᱮᱭᱟᱜ ᱠᱟᱱᱟ ᱡᱮ ᱟᱹᱫᱤᱵᱟᱹᱥᱤ ᱠᱚᱴᱷᱮᱱ ᱡᱮ ᱵᱟᱝᱟ ᱱᱚᱣᱟ ᱠᱚᱫᱚ ᱟᱵᱚᱣᱟᱜ ᱵᱟᱝ ᱠᱟᱱᱟ᱾ ᱥᱮᱬᱟ ᱥᱮᱬᱟ ᱱᱮᱛᱟ ᱢᱚᱱᱛᱨᱤ ᱠᱚ ᱡᱟᱦᱟᱸᱭ ᱠᱚ ᱱᱚᱰᱮ ᱵᱚᱱ ᱧᱮᱞᱮᱫ ᱠᱚ ᱛᱟᱦᱮᱸᱱ, ᱱᱚᱵᱚᱪᱚᱨᱚᱱ ᱢᱟᱹᱡᱷᱤ ᱜᱚᱢᱠᱮ ᱛᱟᱹᱠᱤᱱ ᱠᱤᱱ ᱛᱟᱦᱮᱸ ᱠᱟᱱᱟ, ᱟᱨ ᱵᱷᱟᱫᱚ ᱦᱟᱸᱥᱫᱟ ᱜᱚᱢᱠᱮ ᱛᱟᱹᱠᱤᱱ ᱠᱤᱱ ᱛᱟᱦᱮᱸ ᱠᱟᱱᱟ, ᱱᱚᱝᱠᱟ ᱜᱮ ᱫᱚᱢᱚᱭᱚᱱᱛᱤ ᱢᱮᱰᱟᱢ ᱛᱟᱹᱠᱤᱱ ᱠᱤᱱ ᱛᱟᱦᱮᱸ ᱠᱟᱱᱟ᱾ ᱮᱱᱠᱷᱟᱱ ᱥᱟᱶᱛᱟ ᱨᱮᱱᱟᱜ ᱮᱱᱮᱡ ᱥᱮᱨᱮᱧ ᱦᱩᱭᱩᱜ ᱠᱟᱱ ᱛᱟᱦᱮᱸᱫ, ᱪᱮᱫ ᱞᱮᱠᱟ ᱟᱹᱵᱤᱱ ᱵᱤᱱ ᱧᱮᱞᱟ ᱟᱹᱵᱤᱱᱟᱜ ᱢᱮᱫ ᱛᱮ? ᱱᱚᱣᱟ ᱜᱮ ᱡᱚᱛᱚ ᱠᱷᱚᱱ ᱢᱟᱨᱟᱝ ᱯᱨᱚᱵᱞᱮᱢ ᱢᱟ᱾ ᱢᱟᱱᱮ ᱡᱟᱦᱟᱸᱭ ᱟᱵᱚᱨᱮᱱ, ᱢᱟᱱᱮ ᱟᱵᱚᱣᱟᱜ ᱡᱟᱹᱛᱤ ᱥᱟᱶᱛᱟ ᱨᱮᱠᱚ ᱢᱟᱨᱟᱝ ᱠᱚᱜᱼᱟ, ᱟᱵᱚᱣᱟᱜ ᱡᱟᱹᱛᱤ ᱥᱟᱶᱛᱟ ᱡᱩᱲᱩ ᱤᱫᱤ ᱠᱟᱛᱮ ᱠᱚ ᱢᱟᱨᱟᱝ ᱠᱚᱜᱼᱟ, ᱩᱱᱠᱩ ᱜᱮ ᱞᱟᱥᱴ ᱨᱮ ᱫᱤᱠᱩ ᱥᱟᱞᱟᱜ ᱯᱮᱲᱟ ᱠᱟᱛᱮ ᱟᱵᱚᱣᱟᱜ ᱡᱟᱹᱛᱤ ᱥᱟᱶᱛᱟ ᱫᱷᱚᱨᱚᱢ ᱞᱟᱯᱟ ᱞᱩᱸᱰᱟᱹ ᱞᱟᱹᱜᱤᱫ ᱠᱚ ᱠᱟᱹᱢᱤ ᱠᱟᱱᱟ᱾ ᱢᱩᱲ ᱡᱤᱱᱤᱥ ᱫᱚ ᱦᱩᱭᱩᱜ ᱠᱟᱱᱟ, ᱚᱱᱟ ᱠᱷᱟᱹᱛᱤᱨ ᱟᱵᱚᱣᱟᱜ ᱰᱮᱵᱷᱞᱚᱯ ᱵᱟᱭ ᱦᱩᱭ ᱫᱟᱲᱮᱭᱟᱜ ᱠᱟᱱᱟ᱾ ᱟᱨ ᱡᱟᱦᱟᱸ ᱛᱤᱱᱟᱹᱜ ᱵᱚᱱ ᱥᱚᱪᱮᱛᱚᱱᱚᱭᱮᱫ ᱠᱚ ᱨᱮᱦᱚᱸ, ᱩᱱᱠᱩ ᱜᱮᱠᱚ ᱞᱮᱵᱮᱫ ᱞᱟᱹᱸᱫᱩᱲ ᱨᱩᱣᱟᱹᱲᱮᱜᱼᱟ᱾ ᱱᱚᱵᱚᱪᱚᱨᱚᱬ ᱢᱟᱹᱡᱷᱤ, ᱩᱱᱤ ᱢᱟ RSS ᱦᱚᱲ ᱠᱟᱱᱟᱭ, ᱦᱤᱱᱫᱩ ᱦᱚᱲ ᱠᱟᱱᱟᱭ᱾ ᱩᱱᱤ ᱫᱚ ᱦᱤᱱᱫᱩ ᱨᱮ ᱠᱤᱨᱤᱧ ᱥᱮᱫ ᱩᱛᱟᱹᱨ ᱟᱠᱟᱱᱟᱭ᱾ ᱩᱱᱤ ᱫᱚ BJP ᱦᱚᱲ ᱠᱟᱱᱟᱭ᱾ ᱟᱞᱮᱭᱤᱡ MP, MLA ᱛᱟᱦᱮᱸ ᱠᱟᱱᱟᱭ, ᱪᱮᱫ ᱦᱚᱸ ᱵᱟᱭ ᱪᱮᱠᱟ ᱞᱮᱜᱼᱟ, ᱢᱤᱫᱴᱟᱝ ᱜᱟᱱ ᱪᱮᱫ ᱦᱚᱸ ᱵᱟᱝ᱾ ᱫᱤᱠᱩᱣᱟᱜ ᱫᱚ ᱟᱹᱰᱤ ᱜᱟᱱᱮ ᱠᱟᱹᱢᱤ ᱟᱠᱟᱫᱼᱟ, ᱢᱚᱱᱫᱤᱨ ᱠᱚᱨᱟᱣ ᱟᱠᱟᱫᱼᱟᱭ, ᱢᱟᱱᱮ ᱠᱚᱨᱟᱣ ᱟᱠᱟᱫ ᱵᱚᱦᱩᱛ ᱠᱤᱪᱷᱩ, ᱞᱮᱠᱤᱱ ᱟᱵᱚ ᱥᱟᱱᱛᱟᱲᱟᱜ ᱫᱚ ᱪᱮᱫ ᱦᱚᱸ ᱵᱟᱝᱟ᱾ ᱩᱱᱤ ᱜᱮ ᱨᱤᱠᱟᱹᱭᱟᱭ ᱥᱟᱱᱛᱟᱲ ᱠᱚ ᱪᱮᱫ ᱞᱮᱠᱟᱨᱤᱧ ᱦᱤᱱᱫᱩ ᱠᱚᱣᱟ, ᱥᱟᱱᱛᱟᱲ ᱠᱚᱣᱟᱜ ᱞᱟᱭᱼᱞᱟᱠᱪᱟᱨ ᱪᱮᱫ ᱞᱮᱠᱟᱨᱤᱧ ᱞᱟᱯᱟ ᱞᱩᱸᱰᱟᱹᱭᱟ, ᱥᱟᱱᱛᱟᱲ ᱠᱚ ᱟᱹᱫᱤᱵᱟᱹᱥᱤ ᱠᱚ ᱪᱮᱫ ᱞᱮᱠᱟᱨᱮ ᱟᱞᱮᱭᱟᱜ ᱦᱤᱱᱫᱩ ᱛᱤᱧ ᱟᱹᱜᱩ ᱠᱚᱣᱟ᱾ ᱩᱱᱤ ᱫᱚ ᱯᱩᱨᱟᱹ ᱦᱤᱱᱫᱩ, ᱠᱟᱴᱴᱟᱨ ᱦᱤᱱᱫᱩ ᱠᱟᱱᱟᱭ᱾ ᱦᱳᱭ, ᱟᱫᱚ ᱜᱚᱢᱠᱮ, ᱱᱩᱠᱩ ᱠᱚᱣᱟᱜ ᱪᱤᱛᱟᱹᱨ ᱛᱟᱭᱚᱢ ᱛᱟᱭᱚᱢ ᱛᱮ ᱱᱩᱠᱩ ᱡᱟᱦᱟᱸᱭ ᱵᱟᱫᱚ ᱦᱟᱸᱥᱫᱟ ᱜᱚᱢᱠᱮ ᱛᱟᱹᱠᱤᱱ ᱜᱮ ᱛᱟᱦᱮᱸ ᱠᱟᱱᱟ, ᱵᱟᱠᱷᱟᱱ ᱱᱩᱠᱩ ᱡᱮ ᱜᱟᱹᱠᱷᱩᱲᱟᱱ ᱵᱟᱝ ᱟᱹᱭᱩᱨᱤᱭᱟᱹ ᱥᱮᱬᱟ ᱥᱮᱬᱟ ᱚᱱᱚᱞᱤᱭᱟᱹ ᱠᱚᱦᱚᱸ ᱱᱚᱰᱮ ᱢᱤᱫ ᱵᱟᱨ ᱢᱮᱱᱟᱜ ᱵᱚᱱᱟ, ᱟᱨ ᱵᱟᱝᱠᱷᱟᱱ ᱱᱚᱝᱠᱟᱱ ᱡᱟᱦᱟᱸ ᱥᱮᱬᱟ ᱥᱮᱬᱟ ᱦᱚᱲ ᱠᱚ ᱢᱮᱱᱟᱜ ᱵᱚᱱᱟ, ᱛᱮᱦᱮᱧ ᱠᱤ ᱡᱟᱹᱛᱤ ᱥᱟᱶᱛᱟ ᱨᱮᱱᱟᱜ ᱠᱟᱛᱷᱟ ᱢᱟᱲᱟᱝ ᱵᱚᱱ ᱨᱚᱲ ᱠᱟᱱ ᱛᱟᱦᱮᱸᱫ, ᱢᱤᱫ ᱵᱟᱨ ᱠᱟᱛᱷᱟ ᱱᱚᱝᱠᱟᱱᱟᱜ ᱟᱭᱢᱟ ᱵᱷᱤᱡᱩᱣᱟᱞ ᱛᱟᱞᱟ ᱠᱷᱚᱱ ᱵᱚᱱ ᱧᱮᱞ ᱟᱠᱟᱫᱼᱟ, ᱩᱱᱠᱩᱣᱟᱜ ᱱᱤᱛᱚᱜ ᱥᱛᱷᱤᱛᱤ ᱱᱚᱝᱠᱟ ᱪᱮᱫ ᱞᱮᱠᱟ ᱦᱩᱴᱟᱹ, ᱪᱮᱫᱟᱜ ᱱᱩᱠᱩ ᱵᱚᱫᱚᱞ ᱵᱚᱱ ᱧᱮᱞᱮᱫ ᱠᱚᱣᱟ? ᱪᱮᱫ ᱨᱮᱱᱟᱜ ᱱᱚᱣᱟ ᱨᱮᱱᱟᱜ ᱠᱟᱨᱚᱱ ᱪᱮᱫ ᱛᱟᱦᱮᱸ ᱠᱚᱜᱼᱟ? ᱠᱟᱨᱚᱱ ᱫᱚ ᱦᱩᱭᱩᱜ ᱠᱟᱱᱟ, ᱤᱞᱮᱠᱥᱚᱱ ᱨᱮᱭᱟᱜ, ᱵᱷᱳᱴ ᱨᱮᱭᱟᱜ ᱟᱥᱟ᱾ ᱩᱱᱠᱩ ᱚᱸᱰᱮ ᱠᱚ ᱢᱮᱥᱟ ᱞᱮᱱᱠᱷᱟᱱ ᱟᱠᱚ ᱩᱱᱠᱩᱣᱟᱜ ᱵᱷᱳᱴ ᱠᱚ ᱧᱟᱢᱟ᱾ ᱟᱪᱪᱷᱟ᱾ ᱨᱟᱡᱽᱱᱤᱛᱤ ᱦᱚᱲ ᱫᱚᱠᱚ ᱵᱟᱹᱪᱠᱟᱹᱨ ᱠᱟᱱᱟ᱾ ᱡᱟᱦᱟᱸᱭ ᱨᱟᱡᱽᱱᱤᱛᱤ ᱱᱮᱛᱟ, ᱱᱩᱠᱩ ᱫᱚᱠᱚ ᱵᱟᱹᱪᱠᱟᱹ ᱠᱟᱱᱟ, ᱵᱟᱢᱵᱟᱞ ᱠᱟᱱᱟ ᱠᱚ, ᱵᱤᱫᱷᱩᱣᱟᱹ ᱠᱟᱱᱟ ᱠᱚ᱾ ᱵᱤᱫᱷᱩᱣᱟᱹ ᱫᱚ ᱩᱱᱠᱩ ᱠᱚ ᱢᱮᱛᱟ ᱠᱚᱣᱟ ᱡᱟᱦᱟᱸᱭ ᱨᱤᱱ ᱵᱤᱱᱟᱹ ᱟᱯᱟᱛ ᱛᱮᱠᱚ ᱦᱚᱯᱚᱱ ᱠᱚᱣᱟ᱾ ᱵᱟᱹᱪᱠᱟᱹ ᱫᱚ ᱩᱱᱤ ᱠᱚ ᱢᱮᱛᱟ ᱠᱚᱣᱟ ᱡᱟᱦᱟᱸᱭᱟᱜ ᱟᱹᱰᱤᱜᱟᱱ ᱰᱤ ᱰᱟᱹᱰᱤ ᱛᱟᱭ᱾ ᱵᱟᱢᱵᱟᱞ ᱫᱚ ᱩᱱᱤ ᱠᱚ ᱢᱮᱛᱟ ᱠᱚᱣᱟ ᱡᱟᱦᱟᱸᱭ ᱟᱹᱰᱤᱜᱟᱱ ᱴᱷᱮᱱᱮ ᱩᱪᱟᱹᱲ ᱱᱟᱪᱟᱲᱚᱜᱼᱟ᱾ ᱛᱚ ᱩᱱᱠᱩ ᱱᱮᱛᱟ ᱚᱱᱟ ᱢᱮᱱᱟᱜᱼᱟ, ᱛᱮᱦᱮᱧ ᱱᱚᱣᱟ ᱯᱟᱨᱴᱤ ᱨᱮ, ᱜᱟᱯᱟ ᱦᱟᱱᱟ ᱯᱟᱨᱴᱤ ᱨᱮ᱾ ᱛᱟᱯᱚᱨᱮ ᱱᱤᱡᱮᱨᱟᱜ ᱡᱟᱱᱟᱢ ᱡᱟᱹᱛᱤ ᱫᱷᱚᱨᱚᱢ ᱪᱷᱟᱲᱟ ᱠᱟᱛᱮ ᱮᱴᱟᱜ ᱡᱟᱹᱛᱤ ᱫᱷᱚᱨᱚᱢ ᱨᱮ ᱫᱟᱹᱲ ᱟᱹᱪᱩᱨ, ᱠᱮᱵᱚᱞ ᱵᱷᱳᱴ ᱠᱷᱟᱹᱛᱤᱨ᱾ ᱟᱡᱟᱜ ᱡᱚᱛᱚᱣᱟᱜ ᱮ ᱟᱹᱠᱷᱨᱤᱧ ᱫᱟᱲᱮᱭᱟᱜᱼᱟ᱾ ᱟᱡᱟᱜ ᱵᱷᱳᱴ ᱠᱷᱟᱹᱛᱤᱨ ᱡᱚᱛᱚᱣᱟᱜ, ᱡᱟᱹᱛᱤ ᱥᱟᱶᱛᱮ ᱟᱹᱠᱷᱨᱤᱧᱟ, ᱟᱡᱤᱡ ᱮᱨᱟ ᱦᱚᱯᱚᱱ ᱟᱹᱠᱷᱨᱤᱧᱟ᱾ ᱚᱸᱰᱮ ᱧᱮᱞ ᱠᱚᱯᱮ ᱥᱮ, ᱱᱚᱵᱚᱪᱚᱨᱚᱱ ᱵᱟᱹᱦᱩᱭ ᱛᱟᱦᱮᱸ ᱠᱟᱱᱟ ᱪᱮ? ᱱᱚᱵᱚᱪᱚᱨᱚᱱ ᱨᱮᱱ ᱢᱮᱥᱨᱟ ᱦᱚᱯᱚᱱ ᱮᱨᱟ ᱠᱚ ᱛᱟᱦᱮᱸ ᱠᱟᱱᱟ ᱪᱮ? ᱵᱟᱠᱚ ᱛᱟᱦᱮᱸ ᱠᱟᱱᱟ᱾ ᱱᱩᱠᱩ ᱫᱚ ᱟᱵᱚ ᱟᱺᱰᱤᱡ, ᱩᱱᱠᱩ ᱫᱚ ᱟᱵᱚ, ᱢᱟᱱᱮ, ᱩᱱᱠᱩ ᱫᱚ ᱟᱵᱚ ᱥᱟᱶᱛᱟ ᱛᱟᱞᱟᱨᱤᱱ ᱟᱹᱥᱩᱞ ᱜᱩᱸᱰᱨᱤ ᱠᱟᱱᱟ ᱠᱚ ᱩᱱᱠᱩ ᱫᱚ, ᱱᱚᱵᱚ ᱛᱮᱠᱚ ᱫᱚ᱾ ᱟᱫᱚ ᱜᱚᱢᱠᱮ, ᱛᱮᱦᱮᱧ ᱱᱚᱣᱟ ᱠᱚ ᱪᱤᱛᱟᱹᱨ ᱪᱮ ᱱᱚᱣᱟ ᱠᱚ ᱠᱟᱛᱷᱟ ᱛᱟᱭᱚᱢ ᱟᱹᱰᱤ ᱥᱟᱱᱟᱢ ᱦᱚᱲ ᱴᱷᱮᱱ ᱱᱚᱣᱟ ᱠᱩᱠᱞᱤ ᱦᱚᱸ ᱡᱟᱱᱟᱢᱚᱜ ᱠᱟᱱᱟ, ᱛᱮᱦᱮᱧ ᱱᱚᱝᱠᱟᱱ ᱠᱚ ᱜᱮ ᱞᱮᱛᱟᱲ ᱯᱨᱚᱛᱤᱱᱤᱫᱷᱤ ᱪᱮᱫ ᱞᱮᱠᱟ ᱨᱮᱵᱚᱱ ᱡᱤᱛᱟᱹᱣᱮᱫ ᱠᱚᱣᱟ ᱥᱮ ᱪᱮᱫ ᱞᱮᱠᱟᱱᱟᱜ ᱟᱵᱚᱣᱟᱜ ᱥᱚᱢᱚᱨᱛᱷᱚᱱ ᱦᱤᱡᱩᱜᱚᱜ ᱠᱟᱱᱟ, ᱱᱚᱣᱟ ᱪᱮᱫ ᱞᱮᱠᱟᱨᱮ ᱟᱹᱫᱤᱢ ᱠᱚ ᱵᱟᱝᱵᱚᱱ ᱵᱩᱡᱷᱟᱹᱣ ᱫᱟᱲᱮᱭᱟᱜ ᱠᱟᱱᱟ ᱥᱮ ᱪᱮᱫ? ᱟᱹᱵᱤᱱᱟᱜ ᱱᱚᱡᱚᱨ ᱪᱮᱫ ᱞᱮᱠᱟ ᱵᱤᱱ ᱧᱮᱞᱮᱫ ᱠᱚᱣᱟ ᱱᱤᱛᱚᱜ ᱱᱚᱣᱟ ᱨᱟᱡᱽᱱᱤᱛᱤ ᱞᱟᱭᱤᱱ ᱛᱮ? ᱚᱱᱟ ᱢᱟ ᱥᱟᱹᱨᱤ ᱠᱟᱛᱷᱟ ᱜᱮ᱾ ᱢᱟᱱᱮ, ᱟᱵᱚᱨᱤᱱ ᱦᱚᱲ ᱚᱱᱠᱟ ᱵᱚᱱ ᱟᱹᱲᱤᱡ ᱦᱚᱪᱚᱜ ᱠᱟᱱᱟ, ᱵᱟᱝᱟ ᱵᱟᱵᱚᱱ ᱢᱮᱱ ᱫᱟᱲᱮᱭᱟᱜᱼᱟ᱾ ᱢᱟᱱᱮ, ᱢᱤᱫ ᱦᱚᱲᱮ ᱧᱮᱞ, ᱢᱟᱱᱮ, ᱩᱱᱟᱹᱜ ᱡᱳᱨᱮ ᱵᱤᱥᱣᱟᱥᱟᱭ ᱫᱚ, ᱩᱱᱟᱹᱜ ᱡᱳᱨᱮ ᱯᱟᱹᱛᱭᱟᱹᱣ ᱛᱟᱭ ᱵᱮᱱᱟᱣ, ᱢᱟᱱᱮ, ᱩᱱᱟᱹᱜ ᱡᱳᱨᱮ ᱯᱟᱹᱛᱭᱟᱹᱣᱟᱭ ᱫᱚ, ᱵᱤᱥ ᱮ ᱮᱢᱟᱭ ᱨᱮᱦᱚᱸ ᱚᱢᱨᱩᱛ ᱦᱟᱹᱵᱤᱡ ᱠᱟᱛᱮ ᱧᱩ ᱜᱤᱰᱤ ᱠᱟᱜᱼᱟᱭ᱾ ᱡᱟᱦᱟᱸ ᱞᱮᱠᱟ ᱱᱤᱛᱚᱜ ᱤᱞᱮᱠᱥᱚᱱ ᱨᱮ ᱯᱟᱹᱨᱣᱟᱹ ᱠᱚ ᱮᱢᱟ ᱠᱚᱣᱟ, ᱧᱩ ᱪᱟᱠᱷᱱᱟ ᱠᱚ ᱮᱢᱟ ᱠᱚᱣᱟ, ᱵᱟᱲᱟᱭᱟᱠᱚ ᱯᱟᱹᱨᱣᱟᱹ ᱛᱮ ᱜᱚᱜᱚᱡᱼᱟ, ᱧᱩᱧᱩ ᱵᱩᱵᱩᱞᱟᱭ ᱮᱢᱟᱱᱟ, ᱚᱱᱟ ᱯᱟᱹᱨᱣᱟᱹ ᱛᱮ ᱚᱱᱠᱟᱭ ᱱᱤᱥᱟᱹ ᱠᱟᱢᱟ ᱡᱮ ᱢᱟ ᱟᱡᱟᱜ ᱯᱤᱪᱷᱮ ᱨᱮᱜᱮᱢ ᱛᱟᱦᱮᱸ ᱠᱚᱜᱼᱟ ᱞᱟᱭᱤᱯᱷ ᱴᱟᱭᱤᱢ, ᱢᱟᱱᱮ ᱚᱲᱟᱜ ᱫᱩᱣᱟᱹᱨ ᱫᱚᱢ ᱦᱤᱲᱤᱧ ᱥᱟᱹᱨᱤ ᱠᱟᱜᱼᱟ᱾ ᱞᱟᱥᱴ ᱨᱮ ᱟᱲᱟᱜ ᱜᱤᱰᱤ ᱜᱚᱫ ᱠᱟᱢᱟᱭ, ᱛᱟᱭᱚᱢ ᱯᱟᱹᱨᱠᱟᱹᱣ ᱢᱟᱭ ᱵᱮᱱᱟᱣ ᱠᱟᱫ ᱛᱟᱢᱟ, ᱟᱢᱟᱜ ᱯᱟᱹᱨᱣᱟᱹ ᱧᱩ ᱯᱟᱹᱨᱠᱟᱹᱣ ᱢᱟ, ᱛᱟᱭᱚᱢ ᱫᱚᱢ ᱵᱷᱤᱠᱟᱨᱤᱜᱼᱟ, ᱚᱲᱟᱜ ᱨᱮ ᱵᱟᱹᱴᱤ ᱞᱚᱴᱟᱢ ᱟᱹᱠᱷᱨᱤᱧᱟ ᱟᱨ ᱚᱱᱟᱛᱮᱢ ᱧᱩᱭᱟ᱾ ᱞᱮᱠᱤᱱ ᱯᱟᱹᱨᱠᱟᱹᱣ ᱞᱮᱫ ᱢᱮᱭᱟᱭ ᱦᱟᱹᱱᱤ ᱡᱟᱦᱟᱸᱭ ᱱᱮᱛᱟ, ᱡᱟᱦᱟᱸᱭ ᱵᱷᱳᱴ ᱠᱷᱟᱹᱛᱤᱨ ᱯᱟᱸᱡᱟ ᱦᱚᱪᱚ ᱞᱮᱫ ᱢᱮ ᱫᱚ᱾ ᱛᱚ ᱱᱚᱣᱟ ᱠᱚ ᱵᱟᱲᱟᱭ ᱛᱩᱞᱩᱡ ᱛᱮᱦᱚᱸ ᱟᱵᱚ ᱵᱚ ᱮᱲᱮ ᱦᱚᱪᱚᱜ ᱠᱟᱱᱟ, ᱢᱟᱱᱮ ᱚᱱᱟ ᱧᱩ ᱛᱮ ᱞᱚᱜᱚᱱ ᱠᱚ ᱮᱲᱮ ᱦᱚᱪᱚᱜ ᱠᱟᱱᱟ, ᱮᱲᱮ ᱦᱚᱪᱚᱜ ᱠᱟᱱᱟ ᱵᱚᱱ᱾ ᱯᱩᱭᱥᱟᱹ ᱛᱮ ᱧᱮᱞ ᱵᱤᱱ, ᱡᱟᱦᱟᱸᱭ ᱛᱤᱱᱟᱹᱜ ᱦᱚᱪᱚ ᱠᱚ ᱮᱱᱮᱡ ᱠᱟᱱ ᱛᱟᱦᱮᱱᱟ ᱚᱸᱰᱮ᱾ ᱡᱟᱦᱟᱸ ᱨᱮ ᱱᱟᱦᱟᱜ ᱵᱚᱱ ᱱᱤᱛᱚᱜ ᱥᱤᱫᱷᱟᱹ ᱵᱚᱱ ᱧᱮᱞᱮᱫ ᱠᱚ ᱛᱟᱦᱮᱱ᱾ ᱩᱱᱠᱩ ᱮᱱᱮᱡ ᱦᱚᱸ ᱚᱠᱟᱨᱮ 5000, 10,000 ᱠᱚ ᱮᱢ ᱟᱠᱟᱫ ᱠᱚᱣᱟ, ᱢᱟᱱᱮ ᱚᱱᱟ ᱵᱷᱤᱛᱨᱤ ᱨᱮ ᱢᱤᱫᱴᱟᱝ ᱫᱟᱞᱟᱞ ᱱᱟᱦᱟᱜ ᱢᱮᱱᱟᱭᱟ, ᱩᱱᱤᱭᱟᱜ ᱠᱟᱛᱷᱟ ᱵᱟᱠᱚ ᱜᱤᱰᱤ ᱫᱟᱲᱮ ᱟᱠᱟᱫᱟ᱾ ᱦᱚᱲ ᱦᱚᱲ ᱡᱩᱫᱤ ᱦᱟᱹᱴᱤᱧ ᱞᱮᱠᱷᱟᱱ ᱯᱟᱞᱮ ᱱᱚᱣᱟ 100 ᱠᱟᱛᱮ ᱦᱚᱸ ᱵᱟᱠᱚ ᱦᱩᱭᱩᱜᱼᱟ᱾ ᱮᱱᱦᱚᱸ ᱚᱸᱰᱮ ᱠᱚ ᱮᱱᱮᱡ ᱪᱩᱨᱟ, ᱟᱵᱚᱣᱟᱜ ᱞᱟᱠᱪᱟᱨ ᱠᱚ ᱦᱤᱨᱤᱡ ᱯᱟᱹᱥᱤᱨᱮᱜᱼᱟ᱾ ᱱᱚᱣᱟ ᱠᱚ ᱤᱫᱤ ᱠᱟᱛᱮ ᱟᱵᱚ ᱯᱟᱦᱴᱟ ᱥᱮᱱ ᱠᱷᱚᱱ, ᱡᱮ ᱥᱟᱶᱛᱟ ᱯᱟᱦᱴᱟ ᱥᱮᱱ ᱠᱷᱚᱱ ᱟᱨ ᱵᱟᱝ ᱟᱵᱚᱣᱟᱜ ᱥᱟᱱᱛᱟᱲ ᱥᱚᱢᱟᱡᱽ ᱯᱟᱦᱴᱟ ᱚᱠᱟ ᱞᱮᱠᱟᱱᱟᱜ ᱠᱟᱹᱢᱤ ᱪᱮ ᱚᱠᱟ ᱞᱮᱠᱟᱱᱟᱜ ᱠᱟᱹᱢᱤ ᱦᱚᱨᱟ ᱥᱟᱵ ᱞᱮᱠᱷᱟᱱ ᱦᱚᱭᱛᱳ ᱱᱩᱠᱩ ᱠᱚᱵᱚᱱ ᱪᱮᱸᱜᱷᱟᱣ ᱠᱚᱣᱟ ᱪᱮ ᱟᱨ ᱫᱚᱥᱨᱟ ᱛᱮ ᱱᱚᱝᱠᱟᱱᱟᱜ ᱡᱤᱱᱤᱥ ᱫᱩᱵᱟᱨᱟ ᱪᱮ ᱫᱚᱥᱨᱟ ᱛᱮ ᱱᱚᱝᱠᱟᱱᱟᱜ ᱵᱟᱝ ᱦᱩᱭᱩᱜᱚᱜ ᱞᱮᱠᱟᱱᱟᱜ ᱵᱚᱱ ᱟᱴᱠᱟᱨᱟ, ᱪᱮᱫ ᱞᱮᱠᱟ ᱵᱚᱱ ᱩᱭᱦᱟᱹᱨᱟ? ᱱᱩᱠᱩ ᱛᱤᱱᱟᱹᱜ ᱜᱟᱱ ᱫᱚ ᱟᱹᱛᱩ ᱟᱹᱛᱩ ᱪᱟᱞᱟᱣ ᱠᱟᱛᱮ ᱯᱟᱨᱜᱟᱱᱟ ᱛᱷᱚᱨᱚ ᱛᱮ ᱵᱟᱠᱷᱟᱱ ᱢᱟᱹᱡᱷᱤ ᱛᱷᱚᱨᱚ ᱛᱮ ᱟᱹᱰᱤ ᱫᱷᱟᱣ ᱜᱟᱞᱢᱟᱨᱟᱣ ᱦᱩᱭ ᱟᱠᱟᱱᱟ᱾ ᱟᱨ ᱨᱟᱭᱨᱚᱝᱯᱩᱨ ᱨᱮᱫᱚ ᱢᱤᱫ ᱫᱷᱟᱣ ᱡᱟᱦᱟᱸ ᱵᱤᱡᱮᱛᱟᱲᱟ ᱵᱨᱟᱧᱪ ᱟᱥᱮᱠᱟ ᱨᱮᱱ ᱟᱹᱰᱤ ᱞᱤᱧ ᱥᱟᱨᱦᱟᱣ ᱠᱚᱣᱟ, ᱵᱤᱡᱮᱛᱟᱲᱟ ᱵᱨᱟᱧᱪ ᱟᱥᱮᱠᱟ᱾ ᱨᱟᱭᱨᱚᱝᱯᱩᱨ ᱨᱮ ᱱᱚᱝᱠᱟ ᱜᱮ ᱮᱱᱮᱡ ᱠᱚ ᱦᱮᱡ ᱞᱮᱱ ᱛᱟᱦᱮᱸᱫ, ᱩᱱᱠᱩ ᱵᱨᱟᱧᱪ ᱟᱥᱮᱠᱟ ᱠᱚᱲᱟ ᱰᱟᱭᱨᱮᱠᱴ ᱠᱚ ᱪᱟᱞᱟᱣ ᱮᱱᱟ ᱟᱨ ᱠᱚ ᱢᱟᱱᱟ ᱠᱮᱫ ᱠᱚᱣᱟ, "ᱡᱩᱫᱤ ᱯᱮ ᱮᱱᱮᱡ ᱟᱞᱮ ᱯᱤᱴᱟᱹᱣ ᱯᱮᱭᱟ", ᱚᱱᱠᱟ ᱞᱮᱠᱟ ᱠᱚ ᱫᱷᱚᱢᱠᱟᱣ ᱠᱮᱫᱟ᱾ ᱟᱫᱚ ᱠᱚ ᱢᱮᱱᱟ, "ᱵᱟᱝᱟ ᱵᱚᱭᱦᱟ, ᱟᱞᱮ ᱵᱟᱞᱮ ᱵᱟᱲᱟᱭ ᱛᱟᱦᱮᱸᱫ, ᱯᱩᱭᱥᱟᱹ ᱨᱮᱭᱟᱜ ᱡᱷᱚᱞᱚᱠ ᱛᱮᱞᱮ ᱦᱮᱡ ᱞᱮᱱᱟ᱾" ᱩᱱᱠᱩᱣᱟᱜ ᱟᱹᱛᱩ ᱫᱚ ᱱᱟᱦᱟᱜ ᱵᱟᱹᱞᱤᱧ ᱧᱩᱛᱩᱢᱮᱜᱼᱟ᱾ ᱡᱟᱜᱮ᱾ ᱛᱚ ᱯᱩᱭᱥᱟᱹ ᱦᱚᱸ ᱢᱟᱱᱮ ᱯᱩᱭᱥᱟᱹ ᱠᱚ ᱮᱢᱟᱫ ᱞᱮ ᱛᱟᱦᱮᱸᱫ, ᱟᱫᱚ ᱚᱱᱟᱛᱮ ᱵᱟᱞᱮ ᱤᱭᱟᱹ ᱞᱮᱜᱼᱟ, ᱟᱫᱚ ᱡᱚᱦᱚ ᱵᱟᱞᱮ ᱮᱱᱮᱡᱼᱟ᱾ ᱛᱚ ᱵᱟᱠᱚ ᱮᱱᱮᱡ ᱞᱮᱭᱟ᱾ ᱨᱮᱞᱤ ᱨᱮᱫᱚ ᱠᱚ ᱦᱮᱡ ᱴᱷᱤᱠ ᱞᱮᱱᱟ, ᱢᱮᱥᱟ ᱞᱮᱱᱟ ᱠᱚ, ᱮᱱᱠᱷᱟᱱ ᱮᱱᱮᱡ ᱫᱚ ᱵᱟᱠᱚ ᱮᱱᱮᱡ ᱞᱮᱭᱟ᱾ ᱛᱚ ᱱᱚᱜᱼᱚᱭ ᱱᱚᱝᱠᱟ ᱜᱮ ᱟᱵᱚᱣᱟᱜ ᱮᱣᱟᱨᱱᱮᱥ ᱠᱚᱢᱚᱜ ᱠᱟᱱᱟ᱾ ᱥᱤᱫᱷᱟᱹ ᱠᱟᱛᱷᱟ ᱫᱚ ᱚᱱᱮ ᱚᱱᱟ᱾ ᱮᱣᱟᱨᱱᱮᱥ ᱫᱚ ᱚᱠᱟ ᱞᱮᱠᱟ? ᱛᱤᱱᱟᱹᱜ ᱦᱚᱲ ᱵᱤᱱ ᱧᱮᱞ ᱠᱚᱣᱟ, ᱢᱤᱫ ᱞᱮᱛᱟᱲ ᱟᱥᱮᱠᱟ ᱜᱮᱠᱚ ᱫᱚᱥᱮᱭᱟ, ᱟᱥᱮᱠᱟ ᱫᱚᱥᱮᱭᱟ, ᱟᱥᱮᱠᱟ ᱵᱟᱭ, ᱭᱟ, ᱟᱢᱟᱜ ᱚᱲᱟᱜ ᱫᱩᱣᱟᱹᱨ, ᱟᱢᱟᱜ ᱟᱹᱛᱩ ᱫᱤᱥᱚᱢ, ᱟᱹᱛᱩ ᱨᱤᱱᱤᱡ ᱢᱟᱹᱡᱷᱤ ᱢᱮᱱᱟᱭᱟ, ᱯᱤᱲ ᱨᱮ ᱯᱟᱨᱜᱟᱱᱟ ᱢᱮᱱᱟᱭᱟ᱾ ᱟᱪᱪᱷᱟ, ᱯᱤᱲ ᱫᱷᱟᱹᱵᱤᱡ ᱫᱚ ᱪᱮᱫ ᱮᱢ ᱪᱟᱞᱟᱜ ᱠᱟᱱᱟ? ᱟᱹᱛᱩ ᱨᱮ ᱯᱟᱨᱜᱟᱱᱟ ᱢᱮᱱᱟᱭᱟ, ᱥᱚᱨᱤ, ᱟᱹᱛᱩ ᱨᱮ ᱢᱟᱹᱡᱷᱤ ᱢᱮᱱᱟᱭᱟ, ᱟᱨ ᱚᱱᱮ ᱢᱟᱹᱡᱷᱤᱭᱟᱜ ᱛᱟᱹᱨᱤ ᱨᱮ ᱡᱟᱦᱮᱨ ᱜᱟᱲ ᱢᱮᱱᱟᱜᱼᱟ, ᱢᱟᱹᱡᱷᱤ ᱵᱟᱠᱷᱳᱞ ᱢᱮᱱᱟᱜᱼᱟ, ᱵᱟᱠᱷᱟᱱ ᱢᱟᱹᱡᱷᱤ ᱛᱷᱟᱱ ᱢᱮᱱᱟᱜᱼᱟ, ᱜᱚᱨᱟᱢ ᱵᱚᱸᱜᱟ ᱢᱮᱱᱟᱜ ᱟᱠᱟᱫ ᱠᱚᱣᱟ, ᱟᱵᱚᱣᱟᱜ ᱟᱹᱛᱩ ᱛᱟᱞᱟ ᱨᱮ ᱥᱟᱶᱛᱟ ᱛᱟᱵᱚᱱ ᱢᱮᱱᱟᱜᱼᱟ᱾ ᱠᱷᱟᱱ ᱟᱵᱚ ᱛᱮ ᱟᱵᱚ ᱫᱚ ᱪᱮᱫ ᱵᱟᱵᱚ ᱴᱷᱤᱠᱟᱹ ᱫᱟᱲᱮᱭᱟᱜ ᱠᱟᱱᱟ ᱱᱚᱣᱟ ᱫᱚ ᱵᱟᱹᱲᱤᱡ ᱜᱮᱭᱟ ᱢᱮᱱᱛᱮ? ᱩᱱᱟᱹᱜ ᱜᱮᱢ ᱞᱮᱞᱦᱟ, ᱟᱥᱮᱠᱟᱭ ᱴᱷᱤᱠᱟᱹ ᱟᱢᱟ ᱱᱚᱣᱟ ᱫᱚ ᱤᱡ ᱠᱟᱱᱟ, ᱱᱚᱣᱟ ᱫᱚ ᱤᱡ ᱠᱟᱱᱟ, ᱱᱚᱣᱟ ᱫᱚ ᱩᱞᱟᱹ ᱠᱟᱱᱟ, ᱟᱨ ᱱᱚᱣᱟ ᱫᱚ ᱫᱟᱜ ᱠᱟᱱᱟ, ᱟᱥᱮᱠᱟᱭ ᱴᱷᱤᱠᱟᱹ ᱟᱢᱟ᱾ ᱱᱤᱡᱮ ᱛᱮᱦᱚᱸ ᱩᱭᱦᱟᱹᱨ ᱫᱚᱨᱠᱟᱨ, ᱤᱱᱟᱹ ᱫᱚ ᱴᱷᱤᱠᱟᱹᱜ ᱠᱟᱱ ᱜᱮᱭᱟ, ᱱᱚᱣᱟ ᱫᱚ ᱛᱟᱦᱞᱮ ᱵᱟᱹᱲᱤᱡ ᱜᱮᱭᱟ ᱢᱮᱱᱛᱮ, ᱱᱚᱣᱟ ᱫᱚ ᱟᱞᱮᱭᱟᱜ ᱫᱚ ᱵᱟᱝ ᱠᱟᱱᱟ ᱢᱮᱱᱛᱮ᱾ ᱟᱫᱚ ᱡᱟᱦᱮᱨ ᱜᱟᱲ ᱨᱮ ᱪᱮ ᱟᱹᱛᱩ ᱜᱨᱟᱢ ᱨᱮ ᱚᱠᱚᱭ ᱦᱚᱸ ᱚᱱᱮ ᱚᱱᱟ ᱨᱟᱢᱪᱚᱸᱫᱽᱨᱚ ᱫᱚ ᱵᱟᱵᱚᱱ ᱛᱷᱟᱯᱚᱱ ᱟᱠᱟᱫᱮᱭᱟ᱾ ᱦᱮᱸ, ᱵᱟᱝᱜᱮ, ᱵᱟᱝᱜᱮ᱾ ᱵᱟᱵᱚ ᱛᱷᱟᱯᱚᱱ ᱟᱠᱟᱫᱮᱭᱟ, ᱚᱱᱟ ᱪᱮᱫ ᱵᱟᱠᱚ ᱵᱟᱲᱟᱭ ᱛᱮ? ᱟᱠᱚ ᱫᱚ ᱵᱟᱲᱟᱭ ᱜᱮᱭᱟ ᱠᱚ᱾ ᱩᱱᱤ ᱢᱟᱹᱡᱷᱤ, ᱩᱱᱤ ᱱᱟᱭᱠᱮ ᱪᱮᱫ ᱵᱟᱭ ᱵᱚᱸᱜᱟ ᱵᱩᱨᱩᱭᱮᱫᱼᱟ ᱡᱟᱦᱮᱨ ᱜᱟᱲ ᱨᱮ? ᱵᱚᱸᱜᱟ ᱵᱩᱨᱩᱭᱮᱫᱼᱟᱭ᱾ ᱟᱪᱪᱷᱟ, ᱴᱷᱤᱠᱟᱹᱭᱮᱫ ᱜᱮᱭᱟ, ᱴᱷᱤᱠᱟᱹ ᱛᱩᱞᱩᱡ ᱛᱮᱠᱚ ᱚᱱᱠᱟᱜ ᱠᱟᱱᱟ᱾ ᱱᱩᱭ ᱪᱮᱫ ᱞᱮᱠᱟ ᱵᱤᱱ ᱥᱚᱪᱮᱛᱚᱱᱚᱛᱟᱭᱟ? ᱱᱩᱭ ᱪᱮᱫ ᱞᱮᱠᱟ ᱨᱮᱵᱤᱱ ᱟᱣᱮᱨᱱᱮᱥᱮᱭᱟ? ᱡᱟᱦᱟᱸ ᱛᱤᱱᱟᱹᱜ ᱚᱸᱰᱮ ᱠᱚ ᱪᱟᱞᱟᱣ ᱞᱮᱱᱟ, ᱩᱱᱠᱩ ᱫᱚᱠᱚ ᱡᱩᱢᱲᱤ ᱜᱮᱭᱟ, ᱡᱩᱢᱲᱤ ᱜᱮᱭᱟ ᱠᱚ, ᱞᱟᱞᱟᱦᱟ ᱜᱮᱭᱟ ᱠᱚ, ᱡᱟᱞ ᱡᱩᱴᱷᱟᱹ ᱜᱮᱭᱟ ᱠᱚ, ᱡᱟᱦᱟᱸ ᱯᱷᱚᱲᱚ ᱨᱮ ᱚᱱᱮ 100-200 ᱴᱟᱠᱟ ᱛᱮᱠᱚ ᱮᱲᱮᱜ ᱠᱟᱱᱟ ᱟᱨ ᱥᱟᱶᱛᱟ ᱠᱚ ᱟᱹᱠᱷᱨᱤᱧᱮᱜᱼᱟ, ᱥᱟᱶᱛᱟ ᱠᱚ ᱞᱟᱯᱟᱞᱩᱸᱰᱟᱹᱭᱮᱜᱼᱟ ᱵᱟᱡᱟᱨ ᱛᱟᱞᱟᱨᱮ᱾ ᱵᱟᱝ ᱜᱚᱢᱠᱮ, ᱛᱟᱞᱟᱨᱮ ᱱᱚᱝᱠᱟᱱᱟᱜ ᱠᱷᱚᱵᱚᱨ ᱦᱚᱸ ᱥᱳᱥᱟᱞ ᱢᱤᱰᱤᱭᱟ ᱛᱮ ᱥᱟᱱᱟᱢ ᱟᱯᱮ ᱠᱚᱞᱮ ᱧᱮᱞ ᱦᱚᱪᱚ ᱞᱮᱫ ᱯᱮ ᱛᱟᱦᱮᱸᱫ ᱢᱤᱫ ᱵᱟᱨ ᱪᱤᱛᱟᱹᱨ, ᱡᱟᱦᱟᱸ ᱨᱮ ᱥᱤᱫᱷᱟᱹ ᱠᱚ ᱞᱟᱹᱭᱮᱫ ᱛᱟᱦᱮᱸᱫ ᱛᱮᱦᱮᱧ ᱨᱟᱢ ᱦᱚᱸᱭ ᱟᱵᱚᱱᱤᱡ ᱠᱟᱱᱟ ᱥᱮ ᱡᱚᱜᱚᱱᱱᱟᱛᱷ ᱦᱚᱸᱭ ᱟᱵᱚᱭᱤᱡ ᱠᱟᱱᱟ ᱥᱮ ᱥᱤᱵᱚ ᱦᱚᱸ, ᱥᱤᱵᱚ ᱜᱮ ᱢᱟᱨᱟᱝ ᱵᱩᱨᱩ, ᱱᱚᱝᱠᱟᱱᱟᱜ ᱪᱤᱛᱟᱹᱨ ᱟᱸᱡᱚᱢᱚᱜ ᱠᱟᱱᱟ᱾ ᱱᱚᱣᱟ ᱛᱤᱱᱟᱹᱜ ᱥᱟᱹᱨᱤ, ᱪᱮᱫ ᱞᱮᱠᱟ ᱟᱹᱵᱤᱱ ᱪᱮᱫ ᱞᱮᱠᱟ ᱵᱤᱱ ᱧᱮᱞᱮᱫᱼᱟ ᱱᱤᱛᱚᱜ? ᱟᱨ ᱱᱩᱠᱩ ᱠᱚ ᱯᱟᱪᱮᱫ ᱚᱱᱟ ᱨᱮᱱᱟᱜ ᱚᱨᱥᱚᱝ ᱛᱮᱜᱮ ᱛᱮᱦᱮᱧ ᱩᱱᱠᱩ ᱦᱚᱸ ᱱᱚᱣᱟ ᱡᱟᱭᱜᱟ ᱨᱮ ᱮᱱᱮᱡ ᱥᱮᱨᱮᱧ ᱵᱚᱱ ᱧᱮᱞᱮᱫ ᱠᱚᱣᱟ᱾ ᱚᱱᱠᱟ ᱫᱚ ᱟᱵᱚ ᱠᱚ ᱮᱲᱮᱭᱮᱫ ᱵᱚᱱᱟ, ᱩᱱᱠᱩ ᱵᱷᱤᱞᱜᱤ ᱠᱚ ᱢᱮᱱᱮᱫᱼᱟ᱾ ᱚᱱᱠᱟ ᱢᱟ ᱢᱩᱥᱞᱟᱹ ᱦᱚᱸᱠᱚ ᱢᱮᱱᱮᱫᱼᱟ, ᱮ ᱥᱟᱱᱛᱟᱲ, ᱟᱞᱮ ᱦᱚᱸ ᱰᱟᱹᱝᱨᱤ ᱡᱤᱞ ᱞᱮ ᱡᱚᱢᱟ, ᱟᱯᱮ ᱦᱚᱸ ᱰᱟᱹᱝᱨᱤ ᱡᱤᱞ ᱯᱮ ᱡᱚᱢᱟ, ᱟᱯᱮ ᱫᱚᱯᱮ ᱢᱩᱥᱞᱟᱹ ᱠᱟᱱᱟ᱾ ᱟᱨᱦᱚᱸ ᱤᱥᱟᱹᱭ ᱠᱚ ᱢᱮᱱᱮᱫᱼᱟ, ᱮ ᱥᱟᱱᱛᱟᱲ, ᱟᱞᱮ ᱦᱚᱸ ᱥᱩᱠᱨᱤ ᱡᱤᱞ ᱞᱮ ᱡᱚᱢᱟ, ᱟᱯᱮ ᱦᱚᱸ ᱥᱩᱠᱨᱤ ᱡᱤᱞ ᱯᱮ ᱡᱚᱢᱟ, ᱟᱯᱮ ᱫᱚᱯᱮ ᱤᱥᱟᱹᱭ ᱠᱟᱱᱟ᱾ ᱦᱤᱱᱫᱩᱭ ᱢᱮᱱᱮᱫᱼᱟ, ᱟᱯᱮ ᱦᱚᱸ ᱟᱞᱮ ᱥᱟᱞᱟᱜ ᱯᱮ ᱡᱚᱴᱟᱜ ᱠᱟᱱᱟ, ᱟᱯᱮ ᱦᱚᱸ ᱟᱞᱮ ᱥᱟᱞᱟᱜ ᱯᱮ ᱡᱚᱴᱟᱜ ᱠᱟᱱᱟ, ᱟᱨ ᱟᱯᱮ ᱦᱚᱸ ᱱᱚᱝᱠᱟ ᱜᱮ ᱥᱤᱸᱫᱩᱨ ᱠᱚᱯᱮ ᱦᱚᱨᱚᱜᱚᱜ ᱠᱟᱱᱟ, ᱟᱯᱮ ᱫᱚᱯᱮ ᱦᱤᱱᱫᱩ ᱠᱟᱱᱟ᱾ ᱱᱚᱝᱠᱟ ᱫᱚᱠᱚ ᱮᱲᱮ ᱵᱚᱱᱟ᱾ ᱟᱵᱚᱣᱟᱜ ᱞᱟᱭᱼᱞᱟᱠᱪᱟᱨ ᱩᱭᱦᱟᱹᱨ ᱫᱚᱨᱠᱟᱨ᱾ ᱧᱮᱞ ᱢᱟ, ᱩᱱᱠᱩ ᱴᱟᱹᱢᱰᱤᱭᱟᱹ ᱠᱚ ᱛᱟᱦᱮᱸ ᱠᱟᱱᱟ, ᱱᱩᱠᱩᱣᱟᱜ ᱡᱚᱛᱚᱣᱟᱜ ᱥᱚᱥᱱᱚᱜ ᱪᱟᱵᱟ ᱩᱛᱟᱹᱨ ᱞᱮᱱᱟ᱾ ᱮᱴᱟᱜ, ᱢᱟᱱᱮ, SC ᱨᱮᱠᱚ ᱞᱮᱠᱷᱟ ᱞᱮᱫ ᱠᱚᱣᱟ, ST ᱵᱟᱠᱚ ᱛᱟᱦᱮᱸ ᱠᱟᱱᱟ᱾ ᱱᱩᱠᱩ ᱟᱠᱚᱣᱟᱜ ᱞᱟᱭᱼᱞᱟᱠᱪᱟᱨ ᱠᱚ ᱟᱫ ᱞᱮᱫ ᱠᱷᱟᱹᱛᱤᱨ ᱡᱚᱛᱚ ᱠᱚ ᱟᱫ ᱪᱟᱵᱟ ᱞᱮᱱᱟ᱾ ᱟᱹᱰᱤᱜᱟᱱ ᱡᱟᱹᱛᱤ ᱱᱚᱝᱠᱟ ᱟᱫ ᱟᱠᱟᱱᱟ᱾ ᱛᱚ, ᱟᱫ ᱚᱪᱚ ᱨᱮᱱᱟᱜ ᱞᱚᱠᱠᱷᱚᱱ ᱫᱚ BJP ᱟᱹᱰᱤ ᱠᱚᱲᱟᱭ ᱪᱮᱥᱴᱟ ᱟᱠᱟᱫᱟ᱾ ᱚᱱᱟ ᱪᱤᱠᱟᱹ ᱟᱵᱚ ᱟᱹᱫᱤᱵᱟᱹᱥᱤ ᱠᱷᱚᱱᱟᱜ ᱵᱚᱱᱚᱵᱟᱥᱤᱭᱮᱫ ᱵᱚᱱᱟ᱾ ᱱᱩᱠᱩ ᱡᱟᱦᱟᱸ ᱛᱤᱱᱟᱹᱜ ᱠᱚ ᱮᱱᱮᱡ ᱥᱮᱨᱮᱧᱮᱜᱼᱟ, ᱟᱨ ᱡᱟᱦᱟᱸ ᱛᱤᱱᱟᱹᱜ ᱱᱩᱠᱩ ᱢᱟᱨᱟᱝ ᱢᱟᱨᱟᱝ ᱜᱚᱢᱠᱮ ᱠᱚ ᱚᱸᱰᱮ ᱠᱚ ᱪᱟᱞᱟᱣ ᱞᱮᱱᱟ, ᱴᱷᱤᱠ᱾ ᱚᱠᱚᱭ ᱠᱚ ᱧᱩᱛᱩᱢ ᱠᱮᱫ ᱠᱚᱣᱟ, ᱱᱚᱵᱚᱪᱚᱨᱚᱱ ᱢᱟᱹᱡᱷᱤ ᱵᱤᱱ ᱧᱩᱛᱩᱢ ᱠᱮᱫᱮᱭᱟ᱾ ᱥᱤᱫᱷᱟᱹ ᱡᱟᱦᱟᱸ ᱵᱷᱤᱡᱩᱣᱟᱞ ᱨᱮ ᱢᱤᱫ ᱵᱟᱨ ᱪᱤᱛᱟᱹᱨ ᱟᱯᱮ ᱠᱚ ᱞᱟᱹᱭ ᱦᱚᱪᱚ, ᱥᱤᱫᱷᱟᱹ ᱱᱚᱵᱚᱪᱚᱨᱚᱱ ᱜᱚᱢᱠᱮ ᱛᱟᱹᱠᱤᱱ ᱛᱟᱦᱮᱸ ᱠᱟᱱᱟ, ᱚᱸᱰᱮ ᱵᱷᱟᱜᱚᱛ ᱦᱟᱸᱥᱫᱟ ᱜᱚᱢᱠᱮ ᱛᱟᱹᱠᱤᱱ ᱠᱟᱱᱟ ᱡᱟᱦᱟᱸ, ᱟᱨ ᱚᱱᱠᱟ ᱜᱮ ᱫᱚᱢᱚᱭᱚᱱᱛᱤ ᱢᱟᱰᱟᱢ ᱛᱟᱹᱠᱤᱱ ᱱᱚᱰᱮ ᱵᱚᱱ ᱧᱮᱞᱮᱫ ᱠᱤᱱ ᱛᱟᱦᱮᱸᱱ᱾ ᱦᱚᱸ, ᱱᱩᱠᱩ ᱡᱚᱛᱚ ᱮᱠᱷᱮᱱ ᱤᱭᱟᱹ ᱠᱟᱱᱟ ᱠᱚ, ᱵᱤᱴᱞᱟᱹᱦᱟ ᱠᱟᱱᱟ ᱠᱚ᱾ ᱵᱤᱴᱞᱟᱹᱦᱟ ᱫᱚ ᱩᱱᱠᱩ ᱠᱚ ᱢᱮᱛᱟ ᱠᱚᱣᱟ ᱡᱟᱦᱟᱸᱭ ᱨᱮᱦᱮᱫ ᱠᱷᱚᱱᱮ ᱪᱷᱟᱰᱟ ᱠᱚᱜᱼᱟ, ᱥᱟᱶᱛᱟ ᱠᱷᱚᱱᱮ ᱪᱷᱟᱰᱟ ᱠᱚᱜᱼᱟ᱾ ᱱᱩᱠᱩ ᱟᱹᱛᱩ ᱫᱤᱥᱚᱢ ᱜᱮ ᱵᱟᱠᱚ ᱞᱮᱵᱮᱫᱮᱜᱼᱟ᱾ ᱛᱚ ᱱᱩᱠᱩ ᱫᱚᱠᱚ ᱦᱩᱭᱩᱜ ᱠᱟᱱᱟ ᱜᱟᱹᱦᱤ, ᱢᱟᱱᱮ ᱯᱩᱭ, ᱢᱟᱱᱮ ᱠᱤᱪᱩᱣᱟᱹ, ᱦᱟᱹᱠᱩ ᱵᱟᱹᱲᱥᱤ ᱨᱮᱱ ᱠᱤᱪᱩᱣᱟᱹ, ᱪᱟᱨᱟ ᱠᱚ, ᱥᱟᱱᱛᱟᱲ ᱪᱟᱨᱟ ᱠᱚ᱾ ᱟᱠᱚ ᱪᱮᱫ ᱵᱟᱠᱚ ᱴᱷᱤᱠᱟᱹ ᱫᱟᱲᱮᱭᱟᱜ ᱠᱟᱱᱟ ᱥᱟᱶᱛᱟ ᱫᱚ ᱪᱮᱫ ᱠᱟᱱᱟ? ᱡᱚᱛᱚ ᱴᱷᱤᱠᱟᱹ ᱟᱠᱟᱫ ᱠᱚ᱾ ᱴᱷᱤᱠᱟᱹ ᱛᱩᱞᱩᱡ ᱛᱮ ᱱᱩᱠᱩ ᱫᱚᱠᱚ ᱠᱤᱨᱤᱧ ᱦᱚᱪᱚ ᱟᱠᱟᱱᱟ ᱩᱱᱠᱩ ᱤᱭᱟᱹ ᱴᱷᱮᱱ, ᱪᱷᱟᱹᱛᱤᱠ ᱴᱷᱮᱱ, RSS ᱴᱷᱮᱱ, ᱦᱤᱱᱫᱩ ᱴᱷᱮᱱ ᱠᱚ ᱠᱤᱨᱤᱧ ᱦᱚᱪᱚ ᱟᱠᱟᱱᱟ, ᱟᱨ ᱢᱟ ᱟᱯᱮ ᱨᱮᱱ ᱦᱚᱲ ᱦᱚᱦᱚ ᱟᱠᱚ ᱯᱮ, ᱟᱯᱮ ᱫᱚᱨᱟ ᱛᱮᱫᱚ ᱠᱚ ᱦᱤᱡᱩᱜᱼᱟ᱾ ᱩᱱᱠᱩ ᱟᱱᱛᱮ ᱟᱵᱚ ᱠᱚ ᱟᱹᱬᱤᱡᱮᱫ ᱵᱚᱱᱟ, ᱩᱱᱠᱩ ᱫᱚ ᱟᱹᱥᱩᱞ ᱜᱩᱸᱰᱨᱤ ᱠᱟᱱᱟ ᱠᱚ᱾ ᱴᱷᱤᱠ, ᱴᱷᱤᱠ᱾ ᱚᱱᱮ ᱚᱱᱠᱟ ᱦᱩᱭᱱᱟ ᱠᱟᱛᱷᱟ᱾ ᱟᱫᱚ ᱩᱱᱠᱩ ᱫᱚ ᱟᱵᱚ ᱩᱨᱩᱢ ᱫᱚᱨᱠᱟᱨ, ᱪᱮ ᱤᱞᱮᱠᱥᱚᱱ ᱠᱚᱨᱮ ᱦᱩᱭᱮᱱ, ᱡᱟᱦᱟᱸ ᱨᱮᱜᱮ ᱩᱨᱩᱢ ᱫᱚᱨᱠᱟᱨ᱾ ᱩᱱᱤ ᱫᱚ ᱟᱵᱚᱣᱟᱜ ᱥᱟᱶᱛᱟ ᱛᱟᱞᱟᱨᱮ ᱡᱟᱦᱮᱨ ᱜᱟᱲ ᱠᱚ ᱵᱟᱝ ᱵᱚᱞᱚ ᱦᱚᱪᱚ ᱫᱚᱨᱠᱟᱨ, ᱢᱟᱲᱟᱝ ᱡᱟᱹᱛᱤᱜ ᱢᱮ ᱟᱨ ᱵᱚᱞᱚᱱ ᱢᱮ᱾ ᱱᱚᱣᱟ ᱠᱷᱟᱹᱛᱤᱨ ᱡᱟᱦᱟᱸ ᱡᱩᱫᱤ ᱮᱴᱟᱜ ᱡᱟᱹᱛᱤ ᱨᱮ ᱡᱟᱶᱟᱭᱮᱱ ᱠᱷᱟᱱ ᱵᱚ ᱡᱟᱹᱛᱤ ᱠᱟᱱᱟ, ᱵᱟᱠᱷᱟᱱ ᱮᱴᱟᱜ ᱡᱟᱹᱛᱤ ᱵᱟᱹᱦᱩ ᱠᱷᱟᱱ ᱵᱚ ᱡᱟᱹᱛᱤ, ᱩᱱᱠᱩ ᱡᱟᱹᱛᱤ ᱫᱚᱨᱠᱟᱨ᱾ ᱟᱢ ᱫᱚ ᱮᱴᱟᱜ ᱡᱟᱹᱛᱤ ᱨᱮᱢ ᱵᱚᱞᱚ ᱟᱠᱟᱱᱟ, ᱥᱚᱲᱚ ᱦᱚᱪᱚ ᱟᱠᱟᱱᱟᱢ, ᱡᱩᱴᱷᱟᱹ ᱟᱠᱟᱱᱟᱢ, ᱵᱤᱴᱞᱟᱹ ᱟᱠᱟᱱᱟᱢ᱾ ᱴᱷᱤᱠ᱾ ᱴᱷᱤᱠ ᱜᱮᱭᱟ ᱜᱚᱢᱠᱮ, ᱠᱷᱟᱹᱞᱤ ᱢᱩᱪᱟᱹᱫ ᱠᱩᱠᱞᱤ ᱠᱚ ᱞᱤᱧ ᱱᱟᱥᱮᱱᱟᱜ ᱞᱤᱧ ᱫᱚᱦᱚᱭᱟ᱾ ᱛᱮᱦᱮᱧ ᱫᱤᱥᱚᱢ ᱦᱚᱲ ᱠᱚ ᱡᱟᱦᱟᱸ ᱛᱤᱱᱟᱹᱜ ᱠᱟᱛᱷᱟ ᱛᱟᱞᱟ ᱨᱮᱠᱚ ᱧᱮᱞ ᱞᱮᱫ ᱛᱟᱦᱮᱸᱱ, ᱵᱟᱝᱠᱷᱟᱱ ᱱᱤᱛᱚᱜᱟᱜ ᱡᱟᱦᱟᱸ ᱦᱚᱞᱟᱱᱟᱜ ᱪᱤᱛᱟᱹᱨ ᱡᱟᱦᱟᱸ ᱵᱚᱱ ᱧᱮᱞ ᱞᱮᱫ ᱛᱟᱦᱮᱸᱱ, ᱨᱟᱢ ᱱᱚᱵᱚᱢᱤ ᱦᱚᱸ ᱛᱟᱦᱮᱸ ᱠᱟᱱᱟ᱾ ᱛᱮᱦᱮᱧ ᱢᱟᱥᱮ ᱱᱚᱛᱮ ᱠᱷᱟᱴᱚ ᱫᱷᱟᱨᱟᱛᱮ ᱥᱟᱱᱟᱢ ᱦᱚᱲ ᱠᱚ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱸᱱ᱾ ᱛᱚ ᱢᱟᱥᱮ ᱠᱷᱟᱴᱚ ᱫᱷᱟᱨᱟᱛᱮ ᱟᱹᱵᱤᱱ ᱥᱟᱱᱟᱢ ᱫᱤᱥᱚᱢ ᱦᱚᱲ ᱠᱚ ᱪᱮᱫ ᱞᱮᱠᱟᱱᱟᱜ ᱢᱮᱥᱮᱡᱽ ᱵᱤᱱ ᱮᱢᱟ ᱠᱚᱣᱟ, ᱦᱤᱡᱩᱜ ᱠᱟᱱ ᱫᱤᱱ ᱨᱮ ᱱᱚᱝᱠᱟᱱᱟᱜ ᱮᱴᱠᱮᱴᱚᱬᱮ ᱥᱮ ᱱᱚᱝᱠᱟᱱᱟᱜ ᱚᱥᱩᱵᱤᱫᱷᱟ ᱡᱟᱦᱟᱸᱭ ᱠᱚ ᱟᱹᱬᱤᱡᱚᱜ ᱠᱟᱱᱟ, ᱱᱚᱣᱟ ᱠᱚᱛᱮ ᱵᱟᱝ ᱵᱚᱱ ᱪᱟᱞᱟᱜ ᱥᱮ ᱟᱠᱚ ᱠᱚ ᱵᱟᱹᱲᱤᱡ ᱰᱟᱦᱟᱨ ᱛᱮ ᱵᱟᱝ ᱵᱚᱱ ᱛᱟᱲᱟᱢ ᱨᱮᱱᱟᱜ ᱢᱤᱫᱴᱟᱝ ᱥᱟᱸᱫᱮᱥ ᱪᱮᱫ ᱠᱟᱛᱷᱟ ᱟᱹᱵᱤᱱ ᱯᱟᱦᱴᱟ ᱥᱮᱫ? ᱤᱧ ᱫᱚ ᱡᱚᱲᱛᱤᱭᱟᱛᱮ ᱱᱮᱦᱚᱨ ᱥᱟᱛᱟᱞᱟᱜ ᱫᱤᱥᱚᱢ ᱦᱚᱲ ᱠᱚ, ᱟᱵᱚᱨᱮᱱ ᱟᱹᱫᱤᱵᱟᱹᱥᱤ ᱠᱚ ᱱᱚᱣᱟ ᱜᱤᱧ ᱢᱮᱛᱟ ᱠᱚᱣᱟ, ᱟᱵᱚᱣᱟᱜ ᱩᱯᱨᱩᱢ ᱫᱚ ᱵᱷᱮᱜᱟᱨ ᱜᱮᱭᱟ᱾ ᱟᱵᱚᱭᱤᱡ ᱟᱭᱳ, ᱟᱵᱚᱭᱤᱡ ᱵᱟᱵᱟ, ᱟᱵᱚᱨᱮᱱ ᱵᱚᱸᱜᱟ ᱵᱩᱨᱩ, ᱟᱵᱚᱨᱮᱱ ᱴᱟᱺᱰᱤ ᱵᱚᱸᱜᱟ, ᱟᱵᱚᱨᱮᱱ ᱡᱟᱦᱮᱨ ᱵᱚᱸᱜᱟ, ᱟᱵᱚᱨᱮᱱ ᱜᱚᱲᱟ ᱵᱚᱸᱜᱟ, ᱟᱵᱚᱨᱮᱱ ᱵᱷᱤᱛᱟᱹᱨ ᱵᱚᱸᱜᱟ, ᱡᱚᱛᱚ ᱠᱚ ᱵᱷᱮᱜᱟᱨ ᱜᱮᱭᱟ᱾ ᱛᱚ ᱟᱵᱚᱨᱮᱱ ᱵᱚᱸᱜᱟ ᱵᱩᱨᱩ ᱛᱟᱦᱮᱱ ᱛᱩᱞᱩᱡ ᱮᱴᱟᱜ ᱨᱮᱱ ᱵᱚᱸᱜᱟ ᱵᱩᱨᱩ ᱟᱞᱚᱵᱚᱱ ᱯᱟᱸᱡᱟ ᱠᱚᱢᱟ, ᱮᱴᱟᱜ ᱦᱚᱲᱟᱜ ᱟᱺᱰᱤᱡ ᱛᱮ ᱟᱞᱚᱵᱚᱱ ᱟᱺᱰᱤᱡᱚᱜ ᱢᱟ᱾ ᱡᱩᱫᱤ ᱮᱴᱟᱜ ᱦᱚᱲᱟᱜ ᱟᱺᱰᱤᱡ ᱛᱮᱵᱚᱱ ᱟᱺᱰᱤᱡᱚᱜᱼᱟ, ᱮᱴᱟᱜ ᱫᱷᱚᱨᱚᱢ ᱛᱮ, ᱮᱴᱟᱜ ᱥᱟᱶᱛᱟ ᱛᱮᱵᱚᱱ ᱪᱟᱞᱟᱜᱼᱟ, ᱮᱱᱠᱷᱟᱱ ᱟᱵᱚᱣᱟᱜ ᱫᱷᱚᱨᱚᱢ ᱟᱨ ᱡᱟᱹᱛᱤ ᱜᱮ ᱪᱷᱤᱛᱤ ᱵᱤᱛᱤ ᱪᱟᱵᱟ ᱩᱛᱟᱹᱨᱚᱜᱼᱟ, ᱟᱵᱚᱣᱟᱜ ᱩᱯᱨᱩᱢ ᱜᱮ ᱢᱟᱞᱚᱴ ᱩᱛᱟᱹᱨᱚᱜᱼᱟ᱾ ᱡᱩᱫᱤ ᱟᱵᱚᱣᱟᱜ ᱩᱯᱨᱩᱢ ᱢᱟᱞᱚᱴᱚᱜᱼᱟ ᱟᱨ ᱵᱤᱱ ᱥᱟᱨᱱᱟ ᱫᱷᱚᱨᱚᱢ, ᱥᱟᱨᱱᱟ ᱫᱷᱚᱨᱚᱢᱚᱜᱼᱟ, ᱫᱷᱚᱨᱚᱢᱮᱢ ᱠᱷᱚᱡᱟ, ᱡᱟᱹᱛᱤᱢ ᱠᱷᱚᱡᱟ, ᱚᱠᱟ ᱠᱷᱚᱱ ᱦᱤᱡᱩᱜᱼᱟ ᱜᱚᱢᱠᱮ? ᱛᱚ ᱚᱱᱟ ᱪᱮᱠᱟ ᱟᱹᱰᱤ ᱟᱹᱰᱤ ᱤᱧᱟᱹᱜ ᱫᱚ ᱱᱮᱦᱚᱨ ᱱᱚᱣᱟ ᱜᱮ ᱡᱚᱲᱛᱤᱭᱟᱛᱮ ᱫᱤᱥᱚᱢ ᱦᱚᱲ ᱛᱩᱞᱩᱡ ᱨᱮ, ᱛᱟᱠᱤ ᱫᱟᱨᱟᱭ ᱠᱟᱱ ᱱᱟᱝ ᱨᱮ ᱱᱚᱣᱟ ᱮᱴᱟᱜ ᱫᱷᱚᱨᱚᱢ ᱛᱮ ᱡᱟᱦᱟᱸᱭ ᱥᱮᱵᱮᱫᱚᱜ ᱠᱟᱱ, ᱩᱱᱤ ᱦᱚᱲ ᱥᱟᱞᱟᱜ ᱵᱟᱝ ᱜᱟᱛᱮ ᱠᱟᱛᱮ, ᱵᱟᱝ ᱡᱚᱴᱟᱣ ᱠᱟᱛᱮ, ᱵᱟᱝ ᱯᱚᱴᱟᱣ ᱠᱟᱛᱮ ᱥᱟᱦᱟ ᱨᱮᱵᱚᱱ ᱛᱟᱦᱮᱱ ᱢᱟ᱾ ᱡᱩᱫᱤ ᱩᱱᱤ ᱵᱚᱲᱦᱮ ᱵᱚᱱᱟᱭ, ᱮᱱᱠᱷᱟᱱ ᱩᱱᱤ ᱵᱤᱱ ᱠᱩᱞᱤᱭᱮᱭᱟ, ᱩᱱᱤ ᱵᱚᱱ ᱠᱩᱞᱤᱭᱮᱭᱟ, "ᱟᱢ ᱫᱚ ᱚᱠᱟ ᱫᱷᱚᱨᱚᱢ ᱦᱚᱲ ᱠᱟᱱᱟᱢ? ᱟᱢᱟᱜ ᱪᱮᱫ ᱥᱣᱟᱨᱛᱷᱚ ᱢᱮᱱᱟᱜᱼᱟ ᱛᱮ ᱟᱞᱮᱢ ᱰᱚᱰᱮᱭᱮᱫ ᱞᱮᱭᱟ ᱚᱱᱟ ᱫᱷᱚᱨᱚᱢ ᱛᱮ ᱤᱫᱤ ᱞᱟᱹᱜᱤᱫ? ᱪᱮ ᱱᱚᱝᱠᱟᱱᱟᱜ ᱨᱟᱢ ᱱᱚᱵᱚᱢᱤ ᱦᱩᱭᱮᱱ, ᱨᱚᱛᱷᱚ ᱡᱟᱛᱨᱟ ᱦᱩᱭᱮᱱ, ᱱᱚᱝᱠᱟᱱᱟᱜ ᱨᱮ ᱮᱱᱮᱡ ᱥᱮᱨᱮᱧ ᱞᱟᱹᱜᱤᱫ? ᱟᱢᱟᱜ ᱪᱮᱫ ᱥᱣᱟᱨᱛᱷᱚ ᱢᱮᱱᱟᱜ ᱛᱟᱢᱟ? ᱡᱩᱫᱤ ᱟᱢᱟᱜ ᱥᱣᱟᱨᱛᱷᱚ ᱢᱮᱱᱟᱜ ᱡᱮ, ᱡᱩᱫᱤ ᱟᱢᱟᱜ ᱩᱱᱟᱹᱜ ᱜᱮᱢ ᱨᱮᱸᱜᱮᱡᱼᱟ, ᱛᱟᱠᱤ ᱯᱩᱭᱥᱟᱹ ᱠᱷᱟᱹᱛᱤᱨᱮᱢ ᱤᱫᱤ ᱞᱮᱭᱟ ᱟᱞᱮ, ᱮᱱᱠᱷᱟᱱ ᱟᱞᱮ ᱜᱮ ᱠᱟᱞᱮᱠᱥᱚᱱ ᱠᱟᱛᱮ ᱯᱩᱭᱥᱟᱹ ᱞᱮ ᱤᱫᱤ ᱦᱚᱴᱚ ᱟᱢᱟ ᱵᱟᱵᱟ, ᱟᱢᱟᱜ ᱚᱲᱟᱜ ᱛᱮ᱾ ᱡᱩᱫᱤ ᱪᱩᱞᱦᱟᱹ ᱛᱟᱢ ᱵᱟᱭ ᱡᱩᱞᱩᱜ ᱠᱟᱱᱟ, ᱮᱢᱟᱢᱟᱞᱮ᱾ ᱫᱤᱥᱚᱢ ᱡᱟᱠᱟᱛ ᱞᱮ ᱠᱟᱞᱮᱠᱥᱚᱱᱟ, ᱵᱟᱹᱴᱤ ᱞᱮ ᱥᱟᱵᱟ, ᱫᱩᱣᱟᱹᱨ ᱫᱩᱣᱟᱹᱨ ᱞᱮ ᱫᱟᱬᱟᱱᱟ, ᱟᱨ ᱚᱱᱟ ᱯᱩᱭᱥᱟᱹ ᱚᱲᱟᱜ ᱞᱮ ᱤᱫᱤ ᱦᱚᱴᱚ ᱟᱢᱟ᱾ ᱮᱱᱦᱚᱸ ᱟᱞᱮ ᱫᱚ ᱟᱵᱚᱣᱟᱜ ᱡᱟᱹᱛᱤ ᱥᱟᱶᱛᱟ ᱠᱷᱚᱱ ᱫᱚ ᱟᱞᱚᱢ ᱵᱷᱮᱜᱟᱨ ᱞᱮᱭᱟ ᱟᱨ ᱟᱞᱚᱢ ᱥᱟᱦᱟ ᱞᱮᱭᱟ ᱟᱨ ᱮᱴᱟᱜ ᱫᱷᱚᱨᱚᱢ ᱨᱮ ᱟᱞᱚᱢ ᱥᱚᱲᱚ ᱵᱚᱞᱚ ᱦᱚᱪᱚ ᱞᱮᱭᱟ᱾ ᱟᱭᱢᱟ ᱥᱟᱨᱦᱟᱣ᱾